ᱟᱫᱚ ᱵᱚᱞᱮ ᱤᱧ ᱫᱚ ᱵᱚᱞᱮ ᱛᱤᱧ ᱞᱟᱦᱟ ᱜᱚᱫ ᱠᱮᱫᱟ, ᱟᱫᱚ ᱚᱱᱮ ᱩᱱ ᱡᱚᱠᱷᱟᱡ ᱜᱮ ᱫᱟᱞ ᱠᱤᱫᱤᱧᱟ, ᱟᱫᱚ ᱨᱟᱹᱯᱩᱫ ᱮᱱ ᱛᱤᱧᱟ ᱛᱤ ᱫᱚ᱾ ᱨᱟᱹᱯᱩᱫ ᱮᱱ ᱛᱟᱢᱟ, ᱟᱫᱚ ᱪᱮᱫ ᱛᱮᱭ ᱫᱟᱞ ᱠᱮᱫ ᱢᱮᱛᱮ ᱨᱟᱹᱯᱩᱫ ᱮᱱᱟ? ᱱᱚᱣᱟ ᱫᱚ ᱴᱷᱮᱸᱜᱟ ᱛᱮ ᱫᱟᱞ ᱠᱟᱫᱟ᱾ ᱱᱚᱣᱟ ᱫᱚ ᱴᱷᱮᱸᱜᱟ ᱛᱮᱭ ᱫᱟᱞ ᱠᱟᱫ ᱢᱮᱭᱟ? ᱢᱟᱜ, ᱢᱟᱜ, ᱢᱟᱜ᱾ ᱢᱟᱫ ᱴᱷᱮᱸᱜᱟ ᱛᱮ? ᱟᱫᱚ ᱩᱱᱤ ᱢᱟᱨᱟᱝ ᱵᱩᱨᱩ ᱦᱚᱲ ᱜᱮ ᱟᱞᱮ ᱫᱚᱭ ᱵᱟᱹᱲᱤᱡ ᱠᱮᱫ ᱞᱮᱭᱟ ᱟᱨ ᱱᱚᱰᱮᱱ ᱠᱚ ᱦᱚᱲᱮ ᱦᱟᱹᱴᱤᱧ ᱠᱮᱫ ᱠᱚᱣᱟ᱾ ᱩᱱᱤ ᱢᱟᱨᱥᱟᱞ ᱦᱟᱸᱥᱫᱟ, ᱩᱱᱤ ᱜᱤᱫᱽᱨᱟᱹᱭ ᱢᱮᱱᱫᱟ ᱪᱮ ᱡᱚᱞᱦᱟ ᱟᱨ ᱤᱭᱟᱹ ᱱᱚᱸᱰᱮ ᱠᱚ ᱫᱟᱞᱮᱫ ᱞᱮᱭᱟ, ᱩᱱᱠᱩ ᱢᱟᱠᱚ ᱵᱟᱹᱭᱴᱷᱟᱹᱠ ᱮᱜᱼᱟ ᱦᱟᱸᱜ, ᱤᱧ ᱞᱟᱹᱭᱟᱢ ᱠᱟᱱᱟ᱾ मियाँ भी बोलेगा, हम लोग भी मस्जिद बनाने दो। ᱢᱟᱨᱟᱝ ᱵᱩᱨᱩ ᱦᱮᱸ ᱛᱚ ᱫᱷᱚᱨᱚᱢ ᱟᱜᱟᱨ ᱫᱚ ᱤᱧ ᱥᱟᱶᱛᱮᱢ ᱵᱷᱮᱜᱟᱨᱚᱜ ᱠᱟᱱᱟ, ᱮᱴᱟᱜ ᱨᱮ ᱪᱩᱞᱦᱟᱹ ᱵᱮᱱᱟᱣ ᱢᱮᱭᱟ᱾ ᱪᱤᱠᱟᱹ ᱞᱮᱠᱟ ᱡᱟᱦᱮᱨ ᱛᱷᱟᱱ ᱮᱢ ᱵᱮᱱᱟᱣ ᱫᱟ? ᱟᱯᱟᱦᱚᱱ ᱵᱚᱱ ᱵᱷᱮᱜᱟᱨᱚᱜ ᱠᱟᱱ ᱜᱮᱭᱟ᱾ ᱜᱟᱯᱟ ᱦᱤᱞᱳᱜ ᱠᱚ ᱢᱮᱱᱟ ᱡᱩᱞᱦᱟ ᱦᱚᱸ ᱟᱞᱮ ᱵᱤᱪ ᱨᱮᱜᱮ ᱢᱮᱱᱟᱜ, ᱩᱱᱠᱩ ᱦᱚᱸᱠᱚ ᱢᱮᱱ ᱦᱚᱪᱚᱭᱟ ᱡᱮ ᱵᱚᱞᱮ ᱟᱞᱮ ᱦᱚᱸ ᱛᱚᱵᱮ ᱱᱚᱰᱮ ᱟᱞᱮᱭᱟᱜ ᱢᱚᱥᱡᱤᱫ ᱵᱮᱱᱟᱣ ᱞᱟᱹᱜᱤᱫ ᱛᱷᱚᱲᱟ ᱜᱟᱱ ᱡᱟᱭᱜᱟ ᱮᱢᱟᱣᱟᱞᱮ ᱯᱮ᱾ ᱛᱚ ᱚᱱᱟ ᱞᱮᱠᱟᱨᱮ ᱱᱟᱹᱣ ᱦᱮᱱᱟᱜ ᱠᱚᱣᱟ, ᱩᱱᱠᱩ ᱠᱚ ᱢᱮᱱᱟ ᱟᱞᱮ ᱦᱚᱸ ᱛᱷᱚᱲᱟ ᱜᱟᱱ ᱢᱚᱱᱫᱤᱨ ᱵᱮᱱᱟᱣ ᱞᱟᱹᱜᱤᱫ, ᱵᱟᱡᱽᱨᱟᱝ ᱵᱟᱞᱤᱭᱟᱜ ᱢᱚᱱᱫᱤᱨ ᱵᱮᱱᱟᱣ ᱞᱟᱹᱜᱤᱫ ᱢᱤᱫ ᱠᱚᱱᱟ ᱨᱮ ᱟᱲᱟᱜ ᱟᱞᱮ ᱯᱮ᱾ ᱤᱥᱟᱹᱭ ᱦᱚᱲ ᱢᱮᱱᱟᱜ ᱠᱚᱣᱟ, ᱡᱮᱭᱥᱮ ᱠᱤ ᱩᱱᱠᱩ ᱠᱚ ᱢᱮᱱᱟ ᱟᱞᱮ ᱦᱚᱸ ᱛᱷᱚᱲᱟ ᱜᱟᱱ ᱜᱤᱨᱡᱟᱹ ᱚᱲᱟᱜ ᱰᱮᱡ ᱰᱮᱡ ᱵᱮᱱᱟᱣ ᱞᱟᱹᱜᱤᱫ ᱡᱟᱭᱜᱟ ᱮᱢᱟᱣᱟᱞᱮ ᱯᱮ᱾ ᱱᱤᱛᱚᱜ ᱩᱱᱠᱩ ᱫᱚ ᱦᱚᱞᱟ ᱜᱟᱯᱟ ᱦᱚᱲ ᱠᱟᱱᱟ ᱠᱚ, ᱢᱟᱱᱮ ᱦᱟᱱᱛᱮ ᱨᱮ ᱡᱟᱦᱮᱨ ᱛᱷᱟᱱ ᱠᱚ ᱵᱮᱱᱟᱣ ᱞᱮᱫᱟ, ᱚᱸᱰᱮ ᱠᱚ ᱴᱷᱤᱠᱟ ᱠᱮᱫ ᱠᱚᱣᱟ, ᱵᱟᱠᱚ ᱴᱷᱤᱠᱟ ᱠᱮᱫ ᱠᱚᱣᱟ, ᱱᱚᱸᱰᱮ ᱦᱮᱡ ᱠᱟᱛᱮ ᱱᱩᱠᱩ ᱠᱚ ᱞᱟᱹᱲᱦᱟᱹᱭᱮᱫ ᱠᱚᱣᱟ᱾ ᱡᱚᱦᱟᱨ ᱥᱟᱱᱟᱢ ᱠᱚ, ᱟᱨ ᱟᱯᱮ ᱯᱮ ᱧᱮᱧᱮᱞ ᱠᱟᱱᱟ ᱱᱚᱣᱟ ᱚᱱᱛᱚᱨ ᱟᱹᱨᱥᱤ ᱨᱮ᱾ ᱟᱨ ᱤᱧᱤᱧ ᱦᱮᱡ ᱟᱠᱟᱱᱟ ᱡᱟᱦᱟᱸ ᱫᱚ ᱱᱚᱰᱮ ᱜᱟᱱᱫᱷᱤᱜᱨᱟᱢ ᱵᱟᱜᱟᱞ ᱨᱮ ᱡᱟᱦᱟᱸ ᱠᱩᱞᱦᱩ ᱟᱛᱳ ᱢᱮᱱᱟᱜᱼᱟ, ᱟᱨ ᱚᱱᱟ ᱠᱩᱞᱦᱩ ᱟᱛᱳ ᱨᱮᱜᱮ ᱡᱟᱦᱟᱸ ᱫᱚ ᱯᱨᱚᱠᱷᱚᱸᱰ ᱯᱟᱲᱟᱜ ᱠᱟᱱᱟ ᱯᱟᱛᱷᱟᱨᱜᱟᱢᱟ ᱟᱨ ᱡᱮᱞᱟ ᱜᱚᱰᱰᱟ, ᱡᱷᱟᱲᱠᱷᱚᱸᱰ᱾ ᱟᱫᱚ ᱡᱟᱦᱟᱸ ᱟᱯᱮ ᱯᱮ ᱧᱮᱞ ᱠᱮᱫᱟ ᱞᱟᱦᱟ ᱵᱷᱤᱰᱤᱭᱳ ᱨᱮ, ᱟᱯᱮ ᱯᱮ ᱧᱮᱞ ᱠᱮᱫᱟ ᱢᱤᱫ ᱱᱚᱰᱮ ᱠᱚ ᱡᱟᱦᱟᱸ ᱠᱚ ᱞᱟᱹᱲᱦᱟᱹᱭ ᱞᱮᱱᱟ, ᱡᱷᱟᱜᱽᱲᱟ ᱞᱮᱱᱟ ᱠᱚ, ᱟᱨ ᱡᱟᱦᱟᱸ ᱯᱩᱡᱟᱹ ᱯᱟᱴ ᱠᱷᱟᱹᱛᱤᱨ ᱛᱮ, ᱡᱟᱦᱟᱸ ᱱᱚᱣᱟ ᱯᱚᱨᱚᱵᱽ, ᱵᱟᱦᱟ ᱯᱚᱨᱚᱵᱽ ᱠᱷᱟᱹᱛᱤᱨ ᱛᱮ, ᱱᱚᱣᱟ ᱯᱩᱡᱟᱹ ᱯᱟᱴ ᱠᱷᱟᱹᱛᱤᱨ ᱛᱮ ᱡᱟᱦᱮᱨ ᱛᱷᱟᱱ ᱨᱮ ᱡᱟᱦᱟᱸ ᱠᱚ ᱡᱷᱟᱜᱽᱲᱟ ᱞᱮᱱᱟ, ᱚᱱᱟ ᱟᱯᱮ ᱢᱤᱫ ᱯᱚᱠᱷ ᱨᱮᱭᱟᱜ ᱟᱯᱮ ᱯᱮ ᱟᱸᱡᱚᱢ ᱪᱩᱠᱟᱹᱣ ᱠᱟᱫᱟ᱾ ᱟᱨ ᱱᱚᱜᱼᱚᱭ ᱱᱤᱛᱚᱜ ᱱᱚᱣᱟ ᱫᱚᱥᱟᱨ ᱯᱚᱠᱷ ᱨᱮ ᱱᱩᱠᱩ ᱴᱷᱮᱡ ᱤᱧ ᱦᱮᱡ ᱟᱠᱟᱱᱟ ᱟᱨ ᱱᱩᱠᱩᱣᱟᱜ ᱵᱮᱭᱟᱱ ᱵᱚᱱ ᱟᱸᱡᱚᱢᱟ, ᱡᱟᱦᱟᱸ ᱫᱚ ᱱᱚᱰᱮ ᱵᱟᱨᱭᱟ ᱢᱟᱹᱡᱷᱤ ᱛᱷᱟᱱ ᱢᱮᱱᱟᱜᱼᱟ ᱟᱨ ᱡᱟᱦᱟᱸ ᱡᱟᱦᱮᱨ ᱛᱷᱟᱱ ᱫᱚ ᱢᱤᱫᱴᱮᱡ ᱜᱮᱭᱟ ᱟᱨ ᱢᱟᱹᱡᱷᱤ ᱛᱷᱟᱱ ᱵᱟᱨᱭᱟ ᱢᱮᱱᱟᱜᱼᱟ᱾ ᱟᱨ ᱱᱚᱰᱮ ᱚᱱᱠᱟ ᱜᱮ ᱵᱟᱨ ᱢᱟᱹᱡᱷᱤ ᱟᱯᱮ ᱯᱮ ᱵᱟᱲᱟᱭ ᱠᱮᱫᱟ, ᱦᱟᱱᱠᱩ ᱢᱤᱫᱴᱟᱝ ᱢᱟᱹᱡᱷᱤᱭᱟᱜ ᱵᱮᱭᱟᱱ ᱫᱚᱯᱮ ᱟᱸᱡᱚᱢ ᱠᱮᱫᱟ ᱟᱨ ᱱᱩᱠᱩ ᱱᱚᱣᱟᱴᱟᱜ ᱢᱟᱹᱡᱷᱤ ᱨᱮᱱᱟᱜ ᱦᱚᱲᱟᱜ ᱵᱮᱭᱟᱱ ᱵᱚᱱ ᱟᱸᱡᱚᱢᱟ᱾ ᱟᱫᱚ ᱱᱚᱰᱮ ᱜᱮ ᱱᱩᱠᱩ ᱢᱮᱱᱟᱜ ᱠᱚᱣᱟ ᱟᱨ ᱱᱩᱠᱩ ᱴᱷᱮᱡ ᱜᱮ ᱱᱚᱰᱮᱱᱟᱜ ᱵᱟᱲᱟᱭ ᱞᱟᱹᱜᱤᱫ ᱱᱩᱠᱩᱣᱟᱜ ᱪᱮᱫ ᱠᱟᱱᱟ ᱵᱟᱝ ᱠᱟᱱᱟ ᱟᱨ ᱚᱱᱟ ᱞᱟᱹᱜᱤᱫ ᱵᱚᱱ ᱵᱟᱲᱟᱭᱟ᱾ ᱟᱫᱚ ᱡᱚᱛᱚ ᱠᱷᱚᱡ ᱢᱟᱲᱟᱝ ᱨᱮ ᱡᱚᱦᱟᱨ᱾ ᱡᱚᱦᱟᱨ ᱜᱮ᱾ ᱟᱫᱚ ᱡᱚᱛᱚ ᱠᱷᱚᱡ ᱞᱟᱦᱟᱨᱮ ᱟᱢᱟᱜ ᱩᱯᱨᱩᱢᱮᱢ ᱞᱟᱹᱭ ᱞᱮᱠᱷᱟᱡ ᱟᱹᱰᱤ ᱵᱮᱥ ᱠᱚᱜᱼᱟ᱾ ᱤᱧᱟᱹᱜ ᱧᱩᱛᱩᱢ ᱫᱚ ᱫᱤᱱᱮᱥ ᱦᱟᱸᱥᱫᱟ᱾ ᱟᱪᱪᱷᱟ᱾ ᱟᱛᱳ ᱠᱩᱰᱩᱦᱟᱹ᱾ ᱦᱮᱸ᱾ ᱟᱨ ᱡᱟᱦᱟᱸ ᱱᱚᱰᱮ ᱱᱚᱣᱟ ᱟᱛᱳ ᱨᱮ, ᱟᱯᱮ ᱟᱛᱳ ᱨᱮ ᱡᱟᱦᱟᱸ ᱱᱚᱰᱮ, ᱡᱟᱦᱟᱸ ᱯᱚᱨᱚᱵᱽ ᱵᱟᱠᱷᱨᱟ ᱛᱮ ᱡᱟᱦᱟᱸ ᱞᱟᱹᱲᱦᱟᱹᱭ ᱦᱩᱭ ᱞᱮᱱᱟ, ᱡᱟᱦᱟᱸ ᱫᱚ ᱡᱟᱦᱮᱨ ᱛᱷᱟᱱ ᱨᱮ, ᱱᱚᱝᱠᱟ ᱠᱚ ᱞᱟᱹᱭ ᱦᱚᱪᱚᱭᱮᱫ ᱠᱟᱱᱟ᱾ ᱟᱫᱚ ᱱᱚᱣᱟ ᱪᱮᱫ ᱞᱮᱠᱟᱱ ᱠᱟᱛᱷᱟ ᱠᱟᱱᱟ? ᱟᱢ ᱡᱟᱦᱟᱸ ᱱᱚᱣᱟ ᱵᱟᱨᱮᱛᱮ ᱛᱷᱚᱲᱟ ᱜᱟᱱ ᱢᱟᱥᱮ ᱞᱟᱹᱭ ᱢᱮ᱾ ᱱᱚᱣᱟ ᱫᱚ ᱟᱞᱮ ᱫᱚᱞᱮ ᱪᱟᱞᱟᱣ ᱞᱮᱱᱟ ᱩᱱᱠᱩ ᱥᱟᱢᱡᱷᱟᱣ ᱠᱚ ᱧᱩᱛᱩᱢ ᱛᱮ, ᱵᱚᱞᱮ ᱢᱮᱛᱟᱜ ᱠᱚᱣᱟᱞᱮ ᱵᱚᱞᱮ, ᱱᱚᱣᱟ ᱫᱚ ᱪᱮᱫᱟᱜ ᱯᱮ ᱵᱚᱱᱰᱨᱤᱭᱮᱫᱟ? ᱵᱚᱱᱰᱨᱤ ᱢᱟ ᱥᱚᱨᱠᱟᱨ ᱠᱷᱚᱡ ᱠᱚ ᱵᱚᱱᱰᱨᱤ ᱪᱩᱠᱟᱹᱣ ᱟᱠᱟᱫ ᱠᱚᱣᱟ᱾ ᱯᱩᱡᱟᱹ ᱫᱚ ᱯᱩᱡᱟᱹᱭ ᱯᱮ, ᱵᱚᱞᱮ ᱟᱞᱚᱯᱮ ᱵᱚᱱᱰᱨᱤᱭᱟ᱾ ᱪᱮᱫᱟᱜ ᱟᱯᱮ ᱦᱚᱸ ᱡᱩᱫᱟᱹ ᱛᱷᱟᱱ ᱯᱮ ᱵᱮᱱᱟᱣ ᱠᱟᱣᱱᱟ, ᱟᱞᱮ ᱦᱚᱸ ᱡᱩᱫᱟᱹ ᱛᱷᱟᱱ ᱞᱮ ᱵᱮᱱᱟᱣ ᱠᱟᱣᱱᱟ᱾ ᱟᱫᱚ ᱟᱞᱮᱭᱟᱜ ᱯᱮ ᱵᱚᱱᱰᱨᱤ ᱮᱥᱮᱫ ᱛᱟᱞᱮ ᱠᱷᱟᱡ ᱱᱤᱛᱚᱜ ᱛᱟᱭᱚᱢ ᱫᱟᱨᱟᱢ ᱟᱞᱮ ᱯᱮ ᱫᱤᱠᱠᱟᱹᱛ ᱞᱮᱭᱟ ᱛᱮ᱾ ᱢᱮᱱᱟᱯᱮ ᱟᱞᱮ ᱞᱮ ᱵᱚᱱᱰᱨᱤ ᱠᱟᱜ, ᱱᱚᱣᱟ ᱱᱚᱰᱮ ᱠᱷᱚᱱ ᱱᱚᱛᱮ ᱢᱟ ᱟᱞᱮᱭᱟᱜ ᱠᱟᱱᱟ, ᱛᱚᱵᱮ ᱟᱞᱮᱭᱟᱜ ᱛᱷᱟᱱ ᱢᱟ ᱚᱱᱟ ᱟᱲᱮ ᱨᱮ ᱛᱟᱦᱮᱱ ᱠᱟᱱᱟ᱾ ᱟᱪᱪᱷᱟ, ᱱᱚᱰᱮ ᱱᱟᱥᱮᱭᱟᱜ ᱱᱟᱦᱟᱜ ᱱᱚᱰᱮᱧ ᱤᱫᱤ ᱢᱮᱭᱟ, ᱡᱟᱦᱟᱸ ᱟᱢ ᱦᱚᱲ ᱦᱚᱸᱠᱚ ᱢᱮᱱᱟ, ᱡᱟᱦᱟᱸ ᱟᱢᱮᱢ ᱱᱤᱛᱚᱢ ᱧᱮᱞᱚᱜᱚᱜ ᱠᱟᱱᱟ, ᱡᱟᱦᱟᱸ ᱱᱚᱰᱮ ᱟᱢᱟᱜ ᱛᱤᱢ ᱜᱚᱜ ᱟᱠᱟᱫᱟ᱾ ᱟᱫᱚ ᱱᱚᱣᱟ ᱫᱚ ᱪᱮᱫᱟᱜ ᱚᱱᱟ ᱞᱟᱹᱲᱦᱟᱹᱭ ᱡᱚᱠᱷᱮᱡ ᱜᱮᱢ ᱤᱭᱟᱹᱣ ᱠᱟᱱᱟ ᱥᱮ ᱚᱠᱟ ᱞᱮᱠᱟ ᱱᱚᱣᱟ? ᱦᱮᱸ, ᱱᱚᱣᱟ ᱫᱚ ᱞᱟᱹᱲᱦᱟᱹᱭ ᱡᱚᱠᱷᱟᱡ ᱜᱮ ᱵᱚᱞᱮ ᱤᱧ ᱥᱟᱭᱤᱰ ᱨᱮᱜᱮ ᱛᱟᱦᱮᱸ ᱠᱟᱱᱟ ᱱᱩᱥᱤᱵ ᱠᱤᱥᱠᱩ᱾ ᱟᱪᱪᱷᱟ᱾ ᱟᱫᱚ ᱩᱱᱤ ᱞᱟᱦᱟ ᱫᱚ ᱛᱨᱤᱵᱷᱩᱵᱚᱱ ᱦᱟᱸᱥᱫᱟ ᱞᱮ ᱢᱮᱛᱟᱣᱟᱭ ᱠᱟᱱ ᱛᱟᱦᱮᱸᱜᱼᱟ, ᱵᱚᱞᱮ ᱱᱚᱣᱟ ᱫᱚ ᱚᱪᱚᱜ ᱢᱮ ᱟᱨ ᱯᱩᱡᱟᱹᱭ ᱯᱮ᱾ ᱟᱫᱚ ᱩᱱᱤ ᱫᱚ ᱢᱮᱱᱫᱟ ᱱᱚᱣᱟ ᱫᱚ ᱵᱚᱞᱮ ᱵᱟᱞᱮ ᱚᱪᱚᱜᱟ᱾ ᱟᱫᱚ ᱱᱩᱥᱤᱵ ᱦᱟᱸᱥᱫᱟ ᱦᱚᱸᱭ ᱢᱮᱱ ᱠᱮᱫᱟ, ᱵᱚᱞᱮ ᱱᱩᱭ ᱫᱚ ᱢᱮᱱ ᱠᱮᱫᱟ ᱵᱚᱞᱮ ᱤ ᱦᱟᱴᱟᱣ, ᱠᱷᱚᱴᱟ ᱦᱟᱴᱟᱣ ᱟᱨ ᱯᱩᱡᱟ ᱠᱟᱨᱚ᱾ ᱛᱚᱵᱮ ᱢᱟᱨᱥᱟᱞ ᱦᱟᱸᱥᱫᱟ ᱫᱚ ᱵᱚᱞᱮ ᱵᱚᱦᱚᱜ ᱫᱚ ᱥᱤᱢᱯᱩ ᱟᱠᱟᱱ ᱛᱟᱦᱮᱸᱱᱟ᱾ ᱟᱨ ᱦᱮᱡ ᱮᱱᱟ ᱟᱨ ᱩᱱᱤ ᱫᱚ ᱞᱟᱜᱮ ᱪᱳᱴ ᱵᱚᱞᱮ ᱫᱟᱫᱟᱞᱮ ᱮᱦᱚᱵ ᱠᱮᱫᱟ᱾ ᱫᱟᱞ ᱮᱫ ᱞᱮ ᱛᱟᱦᱮᱸ ᱠᱷᱟᱡ ᱫᱚ ᱤᱧ ᱫᱚ ᱮᱱᱛᱮᱫ ᱤᱭᱟᱹ ᱠᱮᱫ ᱠᱷᱟᱡ ᱫᱚ ᱛᱤ ᱤᱧ ᱦᱚᱧ ᱫᱟᱦᱟ ᱜᱚᱫ ᱠᱮᱫᱟ᱾ ᱱᱩᱥᱤᱵ ᱦᱟᱸᱥᱫᱟ ᱫᱚ ᱫᱟᱞ, ᱱᱩᱥᱤᱵ ᱠᱤᱥᱠᱩ ᱫᱚᱭ ᱫᱟᱞ ᱦᱚᱪᱚᱭᱮᱱ ᱜᱮᱭᱟ᱾ ᱟᱫᱚ ᱵᱚᱞᱮ ᱤᱧ ᱫᱚ ᱵᱚᱞᱮ ᱛᱤᱧ ᱞᱟᱦᱟ ᱜᱚᱫ ᱠᱮᱫᱟ, ᱟᱫᱚ ᱚᱱᱮ ᱩᱱ ᱡᱚᱠᱷᱟᱡ ᱜᱮ ᱫᱟᱞ ᱠᱤᱫᱤᱧᱟ, ᱟᱫᱚ ᱨᱟᱹᱯᱩᱫ ᱮᱱ ᱛᱤᱧᱟ ᱛᱤ ᱫᱚ᱾ ᱨᱟᱹᱯᱩᱫ ᱮᱱ ᱛᱟᱢᱟ᱾ ᱟᱫᱚ ᱪᱮᱫ ᱛᱮᱭ ᱫᱟᱞ ᱠᱮᱫ ᱢᱮᱛᱮ ᱨᱟᱹᱯᱩᱫ ᱮᱱᱟ? ᱱᱚᱣᱟ ᱫᱚ ᱴᱷᱮᱸᱜᱟ ᱛᱮ ᱫᱟᱞ ᱠᱟᱫᱟ᱾ ᱱᱚᱣᱟ ᱫᱚ ᱴᱷᱮᱸᱜᱟ ᱛᱮᱭ ᱫᱟᱞ ᱠᱟᱫ ᱢᱮᱭᱟ? ᱢᱟᱜ, ᱢᱟᱜ, ᱢᱟᱜ᱾ ᱢᱟᱫ ᱴᱷᱮᱸᱜᱟ ᱛᱮ? ᱟᱨ ᱛᱚᱵᱮ ᱡᱟᱦᱟᱸ ᱱᱚᱣᱟ ᱩᱱᱠᱩᱣᱟᱜ ᱚᱱᱟ ᱯᱟᱨᱴᱤ ᱨᱮᱱ ᱥᱮ ᱚᱱᱟ ᱯᱚᱠᱷ ᱨᱮᱱ ᱥᱮ ᱩᱱᱠᱩᱣᱟᱜ ᱢᱟᱹᱡᱷᱤ ᱨᱮᱱ ᱡᱟᱦᱟᱸ ᱠᱟᱛᱷᱟ ᱠᱚ ᱞᱟᱹᱭ ᱠᱮᱜᱼᱟ, ᱵᱚᱞᱮ ᱠᱚ ᱢᱮᱱᱫᱟ ᱟᱞᱮ ᱫᱚ ᱵᱟᱠᱚ ᱯᱩᱡᱟᱹ ᱦᱚᱪᱚᱣᱟᱞᱮ ᱠᱟᱱᱟ᱾ ᱵᱟᱝ, ᱟᱞᱮ ᱫᱚ ᱵᱟᱠᱚ ᱯᱩᱡᱟᱹ ᱦᱚᱪᱚ ᱠᱟᱱᱟ, ᱟᱠᱚ ᱫᱚᱠᱚ ᱯᱩᱡᱟᱹ ᱥᱟᱹᱛ ᱠᱮᱫᱟ᱾ ᱟᱨ ᱟᱞᱮ ᱞᱮ ᱯᱩᱡᱟᱹᱭᱮᱫ ᱠᱷᱟᱡ ᱫᱚ ᱱᱚᱜᱼᱚᱭ ᱵᱟᱠᱚ ᱯᱩᱡᱟᱹ ᱦᱚᱪᱚᱣᱟᱞᱮ ᱠᱟᱱᱟ, ᱟᱨ ᱚᱱᱟ ᱤᱭᱟᱹᱛᱮ ᱱᱚᱜᱼᱚᱭ ᱠᱚ ᱞᱟᱜᱟ ᱠᱮᱫ ᱞᱮᱭᱟ ᱠᱚ, ᱱᱚᱰᱮ ᱠᱷᱚᱡ ᱠᱚ ᱫᱟᱞ ᱚᱪᱚᱜ ᱠᱮᱫ ᱞᱮᱭᱟ᱾ ᱟᱫᱚ ᱱᱚᱣᱟ ᱨᱮ ᱟᱢ ᱪᱮᱫ ᱞᱮᱠᱟᱢ ᱵᱩᱡᱷᱟᱹᱣ ᱮᱫᱟ? ᱟᱞᱮ ᱫᱚ ᱵᱟᱞᱮ ᱞᱟᱜᱟᱣ ᱟᱠᱟᱫ ᱠᱚᱣᱟ ᱟᱨ ᱵᱟᱞᱮ ᱢᱟᱱᱟᱣ ᱟᱠᱟᱫ ᱠᱚᱣᱟ᱾ ᱵᱚᱞᱮ ᱟᱞᱮ ᱥᱤᱨᱤᱯ ᱞᱮ ᱢᱮᱛᱟᱜ ᱠᱚ ᱛᱟᱦᱮᱸᱫ, ᱚᱱᱟ ᱠᱷᱩᱱᱴᱤ ᱚᱪᱚᱜ ᱯᱮ, ᱚᱠᱟ ᱯᱮ ᱮᱴᱮᱫ ᱮᱫ ᱠᱟᱱ, ᱵᱟᱣᱩᱱᱰᱟᱨᱤᱭᱮᱫ ᱠᱟᱱ, ᱵᱟᱣᱩᱱᱰᱟᱨᱤ ᱢᱟ ᱥᱚᱨᱠᱟᱨ ᱛᱚᱨᱚᱯ ᱠᱷᱚᱱ ᱢᱮᱱᱟᱜ ᱜᱮᱭᱟ, ᱟᱫᱚ ᱚᱱᱟ ᱵᱤᱪ ᱨᱮ ᱪᱮᱫᱟᱜ, ᱪᱮᱫ ᱨᱮᱭᱟᱜ ᱵᱟᱣᱩᱱᱰᱟᱨᱤ ᱵᱚᱞᱮ ᱚᱱᱟ? ᱚᱸᱰᱮ ᱵᱷᱮᱜᱟᱨ ᱚᱸᱰᱮ ᱵᱚᱞᱮ ᱪᱮᱫᱟᱜ? ᱟᱨ ᱟᱪᱪᱷᱟ, ᱡᱟᱦᱟᱸ ᱚᱱᱠᱟ ᱠᱚ ᱞᱟᱹᱭᱮᱫ ᱠᱟᱱ, ᱚᱱᱟ ᱟᱯᱮ ᱫᱚᱯᱮ ᱯᱩᱡᱟᱹ ᱠᱮᱫᱟ, ᱱᱚᱣᱟ ᱫᱚ ᱟᱯᱮ ᱫᱚᱯᱮ ᱯᱩᱡᱟᱹ ᱠᱮᱫᱟ? ᱢᱚᱡᱽ ᱛᱮᱫᱚ ᱵᱟᱝ ᱯᱩᱡᱟᱹ ᱦᱩᱭ ᱞᱮᱱᱟ᱾ ᱟᱪᱪᱷᱟ, ᱚᱱᱟ ᱯᱩᱡᱟᱹ ᱠᱷᱚᱡ ᱞᱟᱦᱟ ᱨᱮᱠᱚ ᱵᱟᱣᱩᱱᱰᱟᱨᱤ ᱟᱠᱟᱫ ᱛᱟᱦᱮᱸᱫ ᱥᱮ ᱛᱟᱭᱚᱢ ᱛᱮ? ᱞᱟᱦᱟ ᱠᱷᱚᱡ ᱠᱚ ᱮᱦᱚᱵ ᱠᱟᱜ ᱛᱟᱦᱮᱸᱫ᱾ ᱞᱟᱦᱟ ᱨᱮᱜᱮ? ᱟᱫᱚ ᱩᱱ ᱡᱚᱠᱷᱮᱡ ᱫᱚ ᱵᱟᱯᱮ ᱢᱮᱛᱟᱣ ᱠᱚᱣᱟ ᱪᱮᱫ ᱦᱚᱸ, ᱵᱚᱞᱮ ᱡᱟᱦᱟᱸ ᱱᱚᱜᱼᱚᱭ ᱠᱚ, ᱱᱚᱜᱼᱚᱭ ᱯᱮ ᱤᱭᱟᱹᱭᱮᱫᱟ? ᱵᱟᱠᱚ ᱫᱩᱲᱩᱵ ᱠᱟᱱᱟ᱾ ᱥᱚᱢᱟᱡᱽ ᱨᱮᱞᱮ ᱢᱮᱛᱟ ᱠᱚ ᱠᱟᱱᱟ, ᱢᱚᱡᱽ ᱛᱮᱵᱚᱱ ᱜᱟᱞᱢᱟᱨᱟᱣᱟ, ᱛᱚ ᱵᱟᱠᱚ ᱟᱪᱪᱷᱟ, ᱜᱟᱞᱢᱟᱨᱟᱣ ᱨᱮᱫᱚ ᱵᱟᱠᱚ ᱫᱩᱲᱩᱵᱟ? ᱵᱟᱝ᱾ ᱟᱪᱪᱷᱟ, ᱱᱚᱣᱟ, ᱟᱪᱪᱷᱟ, ᱛᱷᱚᱲᱟᱧ ᱠᱩᱞᱤ ᱢᱮᱭᱟ, ᱡᱮ ᱱᱚᱣᱟ ᱟᱯᱮ, ᱩᱱᱠᱩ ᱠᱚ ᱢᱮᱱᱫᱟ ᱟᱞᱟᱜᱽ ᱟᱞᱟᱜᱽ ᱟᱹᱰᱤ ᱫᱤᱱ ᱠᱷᱚᱡ ᱞᱮ ᱯᱩᱡᱟᱹ ᱟᱹᱜᱩᱭᱮᱫᱟ, ᱟᱹᱰᱤ ᱡᱩᱫᱟᱹ ᱡᱩᱫᱟᱹ ᱡᱟᱦᱮᱨ ᱛᱷᱟᱱ ᱢᱤᱫᱴᱮᱡ ᱜᱮᱭᱟ, ᱢᱮᱱᱠᱷᱟᱱ ᱠᱷᱚᱸᱰ ᱫᱚ ᱡᱩᱫᱟᱹ ᱡᱩᱫᱟᱹ ᱜᱮ ᱢᱮᱱᱟᱜ ᱛᱟᱞᱮᱭᱟ, ᱱᱚᱝᱠᱟ ᱠᱚ ᱞᱟᱹᱭ ᱦᱚᱪᱚᱭᱮᱫᱟ᱾ ᱟᱫᱚ ᱪᱮᱫ ᱱᱚᱣᱟ ᱥᱟᱹᱨᱤ ᱜᱮᱭᱟ? ᱚᱱᱟ ᱫᱚ ᱩᱱᱠᱩ ᱫᱚ ᱮᱲᱮ ᱠᱟᱛᱷᱟ ᱠᱚ ᱨᱚᱲ ᱮᱫᱟ ᱱᱚᱣᱟ ᱫᱚ᱾ ᱭᱟᱱᱤ ᱠᱷᱚᱸᱰ ᱫᱚ ᱢᱤᱫᱴᱮᱡ ᱜᱮ ᱛᱟᱯᱮᱭᱟ? ᱢᱤᱫᱴᱮᱡ ᱜᱮᱭᱟ᱾ ᱩᱱᱤ ᱫᱚ ᱯᱩᱡᱟᱹᱭᱮᱫ ᱛᱟᱦᱮᱸᱜᱼᱟ ᱦᱟᱨ ᱠᱟᱴᱟ ᱨᱮ᱾ ᱟᱪᱪᱷᱟ᱾ ᱦᱟᱨ ᱠᱟᱴᱟ ᱨᱮ ᱚᱸᱰᱮ ᱠᱚ ᱢᱟᱱᱟ ᱠᱮᱫᱮᱭᱟ, ᱵᱚᱞᱮ ᱱᱚᱸᱰᱮ ᱟᱞᱮ ᱪᱤᱞᱤ ᱠᱚ ᱵᱚᱸᱜᱟᱢ ᱤᱭᱟᱹ ᱣᱟᱞᱮ ᱠᱟᱱᱟ, ᱥᱮ ᱱᱚᱸᱰᱮ ᱫᱚ ᱵᱟᱞᱮ ᱯᱩᱡᱟᱹ ᱦᱚᱪᱚ ᱟᱢᱟ᱾ ᱟᱫᱚ ᱩᱱᱠᱩ ᱠᱚᱜᱮ ᱫᱚᱞ ᱵᱟᱱᱟᱣ ᱠᱮᱫ ᱠᱚᱣᱟ ᱱᱚᱸᱰᱮ ᱟᱛᱳ ᱨᱮ, ᱮᱱᱛᱮ ᱟᱠᱚ ᱤᱭᱟᱹ ᱨᱮᱱ ᱟᱨ ᱢᱟᱨᱟᱝ ᱵᱩᱨᱩ ᱦᱚᱲ ᱟᱨ ᱵᱚᱞᱮ ᱟᱠᱚ ᱜᱩᱛᱤᱭᱟᱹ ᱜᱮ ᱢᱮᱱᱟᱜ ᱠᱚᱣᱟ ᱡᱟᱦᱟᱸ ᱫᱚ ᱪᱮᱫ᱾ ᱟᱪᱪᱷᱟ, ᱱᱚᱣᱟ ᱢᱟᱨᱟᱝ ᱵᱩᱨᱩᱢ ᱞᱟᱹᱭ ᱠᱮᱫᱟ, ᱢᱟᱨᱟᱝ ᱵᱩᱨᱩ ᱦᱚᱲ, ᱢᱟᱨᱟᱝ ᱵᱩᱨᱩ ᱦᱚᱲ ᱫᱚ ᱪᱮᱫ ᱞᱮᱠᱟᱱ ᱦᱚᱲ ᱠᱚ ᱢᱮᱛᱟ ᱠᱚ ᱠᱟᱱᱟ? ᱦᱮᱸ, ᱢᱟᱨᱟᱝ ᱵᱩᱨᱩ ᱦᱚᱲ? ᱦᱮᱸ᱾ ᱢᱟᱨᱟᱝ ᱵᱩᱨᱩ ᱦᱚᱲ ᱫᱚ ᱵᱚᱞᱮ ᱟᱨ ᱪᱤᱡᱽ ᱵᱚᱞᱮ ᱩᱞᱴᱟᱹ ᱛᱮᱠᱚ ᱟᱹᱪᱩᱨᱚᱜ ᱠᱟᱱᱟ᱾ ᱟᱨ ᱟᱞᱮ ᱫᱚ ᱛᱤᱥ ᱠᱚᱞᱮ ᱡᱟᱱᱟᱢ ᱠᱟᱱᱟ, ᱟᱨ ᱛᱤᱱᱟᱹᱜ ᱦᱟᱲᱟᱢ ᱦᱚᱲ ᱠᱚᱠᱚ ᱛᱟᱦᱮᱸ ᱠᱟᱱᱟ, ᱩᱱᱠᱩ ᱫᱚ ᱵᱚᱞᱮ ᱤᱭᱟᱹ ᱛᱮᱠᱚ, ᱡᱚᱡᱚᱢ ᱛᱮᱠᱚ ᱟᱹᱪᱩᱨᱮᱫ ᱛᱟᱦᱮᱸᱫ, ᱟᱨ ᱱᱩᱠᱩ ᱫᱚ ᱞᱤᱝᱲᱟᱹ ᱛᱮᱠᱚ ᱟᱹᱪᱩᱨᱚᱜ ᱠᱟᱱᱟ᱾ ᱟᱫᱚ ᱟᱢᱟᱜ ᱢᱮᱱ ᱞᱮᱠᱟᱛᱮ ᱡᱟᱦᱟᱸ ᱚᱠᱚᱭ ᱩᱞᱴᱟᱹᱣ ᱛᱮᱠᱚ ᱟᱹᱪᱩᱨᱚᱜᱼᱟ, ᱩᱱᱠᱩ ᱫᱚ ᱢᱟᱨᱟᱝ ᱵᱩᱨᱩ ᱦᱚᱲ ᱠᱟᱱᱟ ᱠᱚ? ᱦᱮᱸ, ᱟᱛᱮ ᱟᱡ ᱜᱮ ᱚᱱᱟ ᱤᱭᱟᱹ ᱚᱞ ᱦᱚᱪᱚ ᱠᱟᱱᱟ, ᱵᱚᱞᱮ ᱤᱧ ᱫᱚᱧ ᱢᱟᱨᱟᱝ ᱵᱩᱨᱩ ᱠᱟᱱᱟ᱾ ᱟᱪᱪᱷᱟ, ᱟᱡ ᱜᱮ ᱞᱟᱹᱭ ᱠᱟᱱᱟ ᱵᱚᱞᱮ ᱢᱟᱨᱟᱝ ᱵᱩᱨᱩ ᱦᱚᱲ ᱠᱟᱹᱱᱟᱹᱧ ᱤᱧ ᱫᱚ᱾ ᱦᱮᱸ᱾ ᱟᱫᱚ ᱚᱱᱟ ᱤᱭᱟᱹ ᱛᱮᱜᱮ, ᱟᱫᱚ ᱱᱚᱣᱟ ᱱᱟᱦᱟᱜ ᱟᱢᱤᱧ ᱠᱩᱞᱤ ᱢᱮᱭᱟ, ᱡᱟᱦᱟᱸ ᱢᱟᱨᱟᱝ ᱵᱩᱨᱩ, ᱢᱟᱨᱟᱝ ᱵᱩᱨᱩ ᱫᱚᱠᱚ ᱢᱮᱱᱟ ᱵᱚᱞᱮ ᱡᱮᱭᱥᱮ ᱟᱵᱚᱨᱮᱱ ᱢᱤᱫᱴᱮᱱ ᱤᱭᱟᱹ ᱵᱚᱸᱜᱟ ᱵᱩᱨᱩ ᱞᱮᱠᱟ ᱛᱮᱦᱚᱸ ᱢᱤᱫᱴᱮᱱ ᱢᱟᱨᱟᱝ ᱵᱩᱨᱩ᱾ ᱟᱫᱚ ᱥᱮ ᱚᱠᱟᱴᱟᱜ ᱦᱤᱥᱟᱹᱵ ᱛᱮ ᱩᱱᱤ ᱫᱚ ᱢᱟᱨᱟᱝ ᱵᱩᱨᱩ, ᱥᱮ ᱚᱱᱟ ᱦᱤᱥᱟᱹᱵ ᱛᱮ ᱥᱮ ᱚᱠᱟᱴᱟᱜ ᱦᱤᱥᱟᱹᱵ ᱛᱮ ᱢᱟᱨᱟᱝ ᱵᱩᱨᱩ? ᱩᱱᱤᱭᱟᱜ ᱫᱚ ᱵᱚᱞᱮ ᱦᱟᱹᱡᱨᱤ ᱦᱚᱸ ᱚᱱᱠᱟ ᱜᱮ, ᱵᱚᱞᱮ ᱥᱚᱯᱛᱟ ᱨᱮ ᱦᱟᱹᱡᱨᱤ ᱠᱟᱛᱮ ᱵᱟᱹᱦᱩ ᱵᱤᱴᱤ ᱦᱚᱸ ᱩᱞᱴᱟᱹᱣ ᱨᱮ ᱫᱩᱲᱩᱵ ᱮᱫ ᱠᱚᱣᱟ᱾ ᱟᱫᱚ ᱟᱞᱮ ᱟᱹᱛᱩ ᱨᱮᱫᱚ ᱚᱱᱟ ᱫᱚ ᱵᱟᱞᱮ ᱧᱮᱞ ᱟᱠᱟᱫ ᱛᱟᱦᱮᱸᱫ ᱛᱮ ᱛᱷᱚᱲᱟ ᱡᱩᱫᱟᱹ ᱧᱚᱜ ᱜᱮᱞᱮ ᱟᱹᱭᱠᱟᱹᱣ ᱮᱫᱟ᱾ ᱟᱪᱪᱷᱟ᱾ ᱟᱫᱚ ᱟᱪᱪᱷᱟ, ᱚᱱᱟᱨᱮ ᱟᱢ, ᱦᱮᱸ, ᱦᱮᱸ, ᱟᱫᱚ ᱚᱱᱟᱨᱮ ᱱᱟᱦᱟᱜ ᱪᱮᱫ, ᱱᱚᱣᱟ ᱨᱮ ᱟᱢ ᱪᱮᱫ ᱮᱢ ᱢᱮᱱ ᱦᱚᱪᱚᱭᱮᱫᱟ? ᱱᱚᱜᱼᱚᱭ ᱟᱢ ᱢᱟᱠᱚ ᱱᱚᱜᱼᱚᱭ ᱠᱚ ᱫᱟᱞ ᱨᱟᱹᱯᱩᱫ ᱟᱠᱟᱫ ᱢᱮᱭᱟ, ᱟᱫᱚ ᱱᱚᱣᱟ ᱨᱮ ᱟᱢ ᱪᱮᱫ ᱮᱢ ᱢᱮᱱ ᱦᱚᱪᱚᱭᱮᱫᱟ? ᱤᱧ ᱫᱚ ᱪᱮᱫ ᱤᱧ ᱢᱮᱱ ᱦᱚᱪᱚᱭᱟ ᱱᱚᱣᱟ ᱨᱮᱫᱚ? ᱡᱚᱵ ᱟᱡ ᱵᱟᱭ ᱦᱩᱫᱤᱥ ᱞᱮᱫ ᱠᱷᱟᱡ ᱫᱚ ᱪᱮᱫ ᱮᱢ ᱢᱮᱱ ᱦᱚᱪᱚᱭᱟ? ᱵᱤᱛᱟᱹᱣᱟᱜ ᱫᱚ᱾ ᱦᱚᱞᱟ ᱛᱷᱟᱱᱟ ᱛᱮᱠᱚ ᱠᱷᱚᱡᱽ ᱞᱮᱫ ᱞᱮᱜᱮ, ᱟᱫᱚ ᱦᱚᱞᱟ ᱤᱧ ᱫᱚ ᱚᱱᱛᱮ ᱰᱟᱠᱛᱚᱨ ᱥᱮᱫ ᱤᱧ ᱪᱟᱞᱟᱣ ᱮᱱ ᱠᱷᱟᱡ ᱫᱚ ᱵᱟᱹᱧ ᱪᱟᱞᱟᱣ ᱞᱮᱱᱟ ᱛᱷᱟᱱᱟ ᱛᱮᱦᱚᱸ᱾ ᱛᱷᱟᱱᱟ ᱛᱮᱦᱚᱸ ᱟᱢ ᱫᱚ ᱵᱟᱢ ᱪᱟᱞᱟᱣ ᱞᱮᱱᱟ? ᱵᱟᱹᱧ ᱪᱟᱞᱟᱣ ᱞᱮᱱᱟ᱾ ᱟᱫᱚ ᱚᱱᱟ ᱨᱮᱭᱟᱜ ᱫᱚ ᱱᱟᱦᱟᱜ ᱵᱟᱢ ᱞᱟᱹᱭᱫᱟ᱾ ᱛᱚᱵᱮ ᱟᱨᱦᱚᱸ ᱞᱟᱦᱟ ᱥᱮᱫ ᱱᱩᱠᱩ ᱱᱚᱣᱟ ᱠᱚ ᱵᱟᱲᱟᱭ ᱞᱟᱹᱜᱤᱫ ᱟᱨᱦᱚᱸ ᱞᱟᱦᱟ ᱥᱮᱫ ᱤᱧ ᱠᱩᱨᱩᱢᱩᱴᱩᱭᱟ᱾ ᱛᱚ ᱡᱚᱦᱟᱨ ᱜᱮ᱾ ᱡᱚᱦᱟᱨ ᱜᱮ᱾ ᱡᱚᱛᱚ ᱠᱷᱚᱡ ᱞᱟᱦᱟᱨᱮ ᱟᱢᱟᱜ ᱩᱯᱨᱩᱢ ᱞᱟᱹᱭ ᱢᱮ᱾ ᱤᱧ ᱫᱚ ᱱᱚᱣᱟ ᱠᱩᱞᱦᱩ ᱟᱛᱳ ᱨᱮᱱ ᱢᱚᱛᱞᱚᱵ ᱥᱚᱨᱠᱟᱨᱤ ᱯᱟᱨᱟᱱᱤᱠ ᱠᱟᱹᱱᱟᱹᱧ᱾ ᱯᱟᱨᱟᱱᱤᱠ ᱠᱟᱱᱟᱢ? ᱦᱮᱸ, ᱨᱟᱢᱪᱚᱸᱫᱽᱨᱚ ᱥᱚᱨᱮᱱ ᱧᱩᱛᱩᱢ ᱠᱟᱱ ᱛᱤᱧᱟᱹ᱾ ᱦᱚᱞᱟᱱᱟᱜ ᱚᱠᱟ ᱞᱟᱹᱲᱦᱟᱹᱭ ᱦᱩᱭᱮᱱ ᱥᱮ ᱮᱛᱚᱦᱚᱵ ᱦᱩᱭᱮᱱ, ᱱᱚᱣᱟ ᱨᱮᱫᱚ ᱱᱚᱣᱟ ᱟᱛᱳ ᱨᱮ ᱟᱞᱮ ᱫᱚ ᱠᱚᱢ ᱥᱮ ᱠᱚᱢ ᱵᱚᱞᱮ 100 ᱠᱮ 100% ᱦᱚᱲ ᱢᱮᱱᱟᱜ ᱞᱮᱭᱟ᱾ ᱚᱱᱟᱨᱮ ᱱᱩᱠᱩ 1-2% ᱜᱮ ᱩᱱᱠᱩ ᱫᱚ ᱢᱮᱱᱟᱜ ᱠᱚᱣᱟ ᱢᱟᱨᱟᱝ ᱵᱩᱨᱩ, 10 ᱚᱲᱟᱜ ᱢᱮᱱᱟᱜ ᱠᱚᱣᱟ᱾ ᱦᱮᱸ? ᱟᱪᱪᱷᱟ, ᱦᱮᱸ ᱡᱮ ᱩᱱᱟᱹᱜ ᱦᱚᱸ ᱵᱟᱹᱱᱩᱜ ᱠᱚᱣᱟ, ᱵᱚᱞᱮ 10% ᱢᱮᱱᱟᱜ ᱠᱚᱣᱟ, ᱴᱷᱤᱠ? 10% ᱢᱮᱱᱟᱜ ᱠᱚᱣᱟ ᱩᱱᱠᱩ ᱢᱟᱨᱟᱝ ᱵᱩᱨᱩ ᱦᱚᱲ, ᱩᱱᱠᱩ ᱫᱚ ᱵᱚᱞᱮ ᱟᱞᱮ ᱚᱠᱟ ᱫᱚ 100 ᱦᱚᱲ, ᱩᱱᱠᱩ ᱫᱚ ᱟᱞᱮ ᱫᱚᱠᱚ ᱢᱮᱱᱫᱟ ᱟᱞᱮᱭᱟᱜ ᱠᱟᱛᱷᱟ ᱪᱟᱞᱟᱜ ᱯᱮ, ᱡᱮ ᱠᱤ ᱢᱟᱨᱟᱝ ᱵᱩᱨᱩ ᱫᱚ ᱦᱟᱨ ᱠᱟᱹᱢᱤ ᱜᱮᱛᱟᱭ ᱩᱞᱴᱟᱹᱣ ᱜᱮᱛᱟᱭᱟ᱾ ᱟᱫᱚ ᱚᱱᱠᱟ ᱞᱮᱠᱟᱛᱮ ᱩᱱᱠᱩᱣᱟᱜ ᱵᱟᱞᱮ ᱥᱮᱱᱚᱜ ᱠᱟᱱᱛᱮ ᱟᱨ ᱩᱱᱤ ᱟᱭᱟᱜ ᱜᱚᱵᱚᱞ ᱨᱮ ᱟᱞᱮ ᱟᱹᱜᱩᱭᱮᱫ ᱞᱮᱭᱟ᱾ ᱟᱫᱚ ᱚᱱᱠᱟ ᱞᱮᱠᱟᱛᱮ ᱮᱱᱛᱮ ᱢᱟᱱ ᱞᱮᱭᱟ, ᱟᱨ ᱠᱟᱛᱷᱟ ᱫᱚ ᱱᱚᱝᱠᱟᱭᱮᱱᱟ, ᱡᱟᱦᱮᱨ ᱛᱷᱟᱱ ᱨᱮ ᱡᱷᱟᱜᱽᱲᱟ ᱮᱦᱚᱵ ᱮᱱ ᱫᱚ ᱩᱱᱤ ᱫᱚ ᱡᱟᱦᱮᱨ ᱛᱷᱟᱱ ᱥᱚᱨᱠᱟᱨ ᱠᱷᱚᱱ ᱢᱟ ᱜᱷᱮᱨᱟᱣ ᱠᱚ ᱮᱢ ᱠᱟᱱ ᱜᱮᱭᱟ, ᱞᱮᱠᱤᱱ ᱚᱱᱟ ᱵᱤᱪ ᱨᱮ ᱩᱱᱤ ᱫᱚ ᱟᱨᱦᱚᱸᱭ ᱜᱷᱮᱨᱟᱣ ᱫᱟ ᱟᱨᱮ ᱵᱚᱱᱫ ᱫᱟ᱾ ᱟᱫᱚ ᱱᱚᱝᱠᱟ ᱞᱮᱠᱟᱛᱮ ᱚᱸᱰᱮ ᱡᱷᱟᱜᱽᱲᱟ ᱡᱟᱱᱟᱢᱮᱱ ᱜᱮᱭᱟ᱾ ᱟᱨ ᱟᱞᱮ ᱚᱠᱟ ᱠᱷᱚᱸᱰ ᱚᱠᱟ ᱫᱚ ᱢᱮᱱᱟᱜᱼᱟ ᱠᱩᱰᱟᱹᱢ ᱱᱟᱭᱠᱮ ᱨᱮ, ᱚᱠᱟ ᱫᱚ ᱥᱩᱠᱨᱤ ᱵᱚᱸᱜᱟᱜ ᱠᱟᱱ, ᱚᱱᱟ ᱡᱟᱭᱜᱟ ᱨᱮ ᱩᱱᱤ ᱫᱚ ᱚᱱᱟ ᱫᱚᱭ ᱵᱚᱱᱫ ᱠᱮᱫᱟ, ᱵᱚᱞᱮ ᱮᱥᱮᱫ ᱠᱮᱫᱟ, ᱵᱟᱭ ᱯᱩᱡᱟᱹ ᱦᱚᱪᱚᱣᱟᱞᱮ ᱠᱟᱱᱟ᱾ ᱟᱫᱚ ᱚᱱᱟ ᱠᱟᱛᱷᱟ ᱡᱩᱫᱤ ᱩᱱᱤ ᱞᱮ ᱢᱮᱛᱟ ᱫᱮ ᱠᱷᱟᱡ, ᱪᱮᱫᱟᱜ ᱫᱚ ᱱᱚᱝᱠᱟ ᱫᱚ ᱦᱩᱭᱩᱜ ᱠᱟᱱᱟ, ᱢᱟᱜ ᱛᱮ ᱯᱩᱨᱟᱹ ᱮᱥᱮᱫ ᱠᱮᱫᱟ᱾ ᱟᱨ ᱮᱱᱛᱮ ᱚᱸᱰᱮ ᱢᱚᱡᱽ ᱠᱟᱛᱷᱟ ᱢᱮᱛᱟᱭ ᱠᱟᱱ ᱠᱷᱟᱡ, ᱥᱟᱢᱡᱷᱟᱣ ᱠᱟᱛᱷᱟ ᱢᱮᱱᱮᱫ ᱠᱟᱱ ᱠᱷᱟᱡ ᱫᱚ, ᱩᱱᱤ ᱢᱟᱨᱥᱟᱞ ᱴᱩᱰᱩ, ᱚᱠᱟ ᱫᱚ ᱛᱨᱤᱵᱷᱩᱵᱚᱱ ᱦᱟᱸᱥᱫᱟ ᱨᱮᱱ ᱠᱚᱲᱟ, ᱩᱱᱤ ᱫᱚ ᱰᱟᱭᱨᱮᱠᱴ ᱦᱮᱡ ᱠᱟᱛᱮ ᱩᱱᱤ ᱫᱚ ᱫᱟᱫᱟᱞᱮ ᱡᱟᱱᱟᱢ ᱠᱮᱫᱟ᱾ ᱚᱱᱠᱟ ᱞᱮᱠᱟᱛᱮ ᱱᱚᱰᱮᱱᱟᱜ ᱡᱷᱟᱜᱽᱲᱟ ᱫᱚ ᱛᱷᱚᱲᱟ ᱜᱟᱱ, ᱢᱟᱨᱥᱟᱞ ᱦᱟᱸᱥᱫᱟ, ᱟᱪᱪᱷᱟ, ᱥᱚᱨᱤ, ᱚᱱᱟ ᱫᱚ ᱮᱱᱛᱮ ᱚᱠᱟ ᱫᱚ ᱢᱟᱨᱥᱟᱞ ᱴᱩᱰᱩᱧ ᱢᱮᱱᱮᱫ ᱠᱟᱱ, ᱚᱱᱟ ᱫᱚ ᱵᱟᱝ, ᱢᱟᱨᱥᱟᱞ ᱦᱟᱸᱥᱫᱟ᱾ ᱟᱫᱚ ᱩᱱᱤ ᱫᱚ ᱟᱠᱷᱟ ᱢᱟᱠᱷᱟ ᱦᱮᱡ ᱠᱟᱛᱮ ᱡᱷᱟᱜᱽᱲᱟ, ᱫᱟᱫᱟᱞᱮ ᱡᱟᱱᱟᱢ ᱠᱮᱫᱟ, ᱚᱱᱠᱟ ᱞᱮᱠᱟᱛᱮ ᱱᱚᱰᱮᱱᱟᱜ ᱡᱷᱟᱜᱽᱲᱟ ᱛᱷᱚᱲᱟ ᱜᱟᱱ ᱵᱟᱲᱦᱟᱣ ᱮᱱᱟ᱾ ᱤᱱᱠᱟ ᱞᱮᱠᱟᱛᱮ ᱛᱷᱟᱱᱟ ᱨᱤᱯᱳᱨᱴ ᱦᱩᱭᱱᱟ ᱟᱨ ᱚᱸᱰᱮ ᱠᱷᱚᱱ ᱟᱞᱮ ᱠᱚ ᱠᱷᱚᱡᱽ ᱠᱮᱫ ᱞᱮᱭᱟ ᱫᱮᱱᱮ ᱵᱟᱱᱟᱨ ᱠᱷᱚᱱ, ᱟᱨ ᱚᱸᱰᱮ ᱠᱚ ᱥᱚᱢᱡᱷᱚᱛᱟ ᱠᱟᱜ ᱛᱟᱞᱮᱭᱟ ᱟᱨ ᱠᱚ ᱪᱟᱵᱟ ᱠᱮᱫᱟ᱾ ᱟᱨ ᱩᱱᱠᱩ ᱢᱟᱨᱟᱝ ᱵᱩᱨᱩ ᱦᱚᱲ ᱫᱚ ᱚᱱᱟ ᱚᱠᱟ ᱫᱚ ᱥᱟᱢᱩᱦᱤᱠ ᱡᱟᱦᱮᱨ ᱛᱷᱟᱱ ᱠᱷᱚᱱ ᱠᱚ ᱢᱟᱱᱟ ᱠᱮᱫ ᱠᱚᱣᱟ, ᱱᱚᱰᱮ ᱫᱚ ᱟᱯᱮ ᱫᱚ ᱟᱞᱚᱯᱮ ᱯᱩᱡᱟᱹᱜᱼᱟ, ᱚᱠᱟ ᱨᱮᱯᱮ ᱯᱩᱡᱟᱹᱜ ᱠᱟᱱ ᱛᱟᱦᱮᱱᱟ ᱞᱟᱦᱟ ᱠᱷᱚᱱ ᱚᱸᱰᱮ ᱜᱮ ᱯᱩᱡᱟᱹᱜ ᱯᱮ᱾ ᱟᱨ ᱱᱩᱠᱩ ᱫᱚ ᱢᱟᱛᱨᱚ 2 ᱥᱟᱞ ᱠᱷᱚᱱ ᱠᱚ ᱯᱩᱡᱟᱹᱜ ᱠᱟᱱᱟ, ᱤᱱᱟᱹ ᱞᱟᱦᱟ ᱫᱚ ᱜᱚᱴᱟ ᱠᱩᱞᱦᱤ ᱢᱤᱫ ᱜᱮ ᱛᱟᱦᱮᱸ ᱠᱟᱱᱟ᱾ ᱟᱫᱚ ᱩᱱᱤ ᱢᱟᱨᱟᱝ ᱵᱩᱨᱩ ᱦᱚᱲ ᱜᱮ ᱟᱞᱮ ᱫᱚᱭ ᱵᱟᱹᱲᱤᱡ ᱠᱮᱫ ᱞᱮᱭᱟ ᱟᱨ ᱱᱚᱰᱮᱱ ᱠᱚ ᱦᱚᱲᱮ ᱦᱟᱹᱴᱤᱧ ᱠᱮᱫ ᱠᱚᱣᱟ, 10 ᱦᱚᱲᱮ ᱤᱫᱤ ᱠᱮᱫ ᱠᱚᱣᱟ ᱟᱨ ᱚᱱᱠᱟ ᱞᱮᱠᱟᱛᱮ ᱱᱚᱰᱮ ᱩᱱᱤ ᱡᱷᱟᱜᱽᱲᱟᱭ ᱡᱟᱱᱟᱢ ᱠᱮᱫᱟ᱾ ᱟᱨ ᱚᱠᱟ ᱦᱚᱞᱟᱱᱟᱜ ᱵᱷᱤᱰᱤᱭᱳ ᱡᱮ ᱢᱟᱨᱥᱟᱞ ᱦᱟᱸᱥᱫᱟᱭ ᱟᱲᱟᱜ ᱟᱠᱟᱫ, ᱱᱚᱣᱟ ᱫᱚ ᱮᱠᱮᱱ ᱥᱟᱨᱟᱥᱟᱨᱤ ᱡᱷᱩᱴ ᱜᱮᱭᱟ ᱟᱨ ᱜᱟᱞᱟᱛ ᱜᱮᱭᱟ᱾ ᱟᱪᱪᱷᱟ, ᱱᱚᱰᱮ ᱱᱟᱦᱟᱜ ᱮᱢ ᱢᱮᱱᱫᱟ ᱞᱟᱦᱟ ᱠᱷᱚᱡ ᱢᱤᱫ ᱛᱮ ᱢᱮᱱᱟᱜ ᱞᱮᱭᱟ, 2 ᱥᱟᱞ ᱜᱟᱱ ᱠᱷᱚᱡ ᱯᱮ ᱟᱞᱟᱜ ᱟᱠᱟᱱᱟ, ᱥᱮ ᱪᱮᱫ? ᱦᱮᱸ᱾ ᱟᱫᱚ ᱱᱚᱰᱮ ᱱᱟᱦᱟᱜ ᱤᱧ ᱧᱮᱞ ᱮᱫᱟ ᱵᱟᱨᱭᱟ ᱢᱟᱹᱡᱷᱤ ᱛᱷᱟᱱ᱾ ᱢᱟᱹᱡᱷᱤ ᱛᱷᱟᱱ ᱫᱚ ᱱᱚᱣᱟ ᱫᱚ ᱞᱟᱦᱟ ᱠᱷᱚᱱ ᱜᱮ, ᱥᱮᱫᱟᱭ ᱠᱷᱚᱡ ᱜᱮ ᱢᱮᱱᱟᱜᱼᱟ᱾ ᱚᱱᱟ ᱫᱚ ᱟᱞᱮ ᱫᱚ ᱱᱤᱛᱚᱜ ᱫᱚ ᱵᱟᱞᱮ ᱞᱟᱹᱭ ᱫᱟᱲᱮᱭᱟᱜᱼᱟ, ᱵᱚᱞᱮ ᱟᱞᱮ ᱚᱠᱟ ᱮᱱᱛᱮ ᱱᱚᱣᱟ ᱢᱟᱹᱡᱷᱤ ᱛᱷᱟᱱ ᱫᱚ ᱵᱟᱱᱟᱨ ᱜᱮ ᱡᱚᱜᱟᱣ ᱡᱚᱛᱚᱱ ᱜᱚᱴᱟ ᱠᱩᱞᱦᱤ ᱛᱮᱜᱮ ᱦᱩᱭᱩᱜ ᱠᱟᱱᱟ᱾ ᱢᱟᱹᱡᱷᱤ ᱛᱷᱟᱱ ᱨᱮᱭᱟᱜ ᱫᱚ ᱡᱟᱦᱟᱱ ᱵᱤᱵᱟᱫ ᱫᱚ ᱵᱟᱹᱱᱩᱜᱼᱟ, ᱡᱮ ᱠᱤ ᱦᱟᱸᱰᱮ ᱥᱮ ᱱᱚᱰᱮ, ᱱᱚᱣᱟ ᱫᱚ ᱱᱟᱯᱟᱭ ᱜᱮ ᱛᱟᱞᱮᱭᱟ᱾ ᱡᱮ ᱠᱤ ᱟᱯᱮ ᱯᱮ ᱧᱮᱞ ᱫᱟᱲᱮᱭᱟᱜᱼᱟ ᱱᱚᱰᱮᱱᱟᱜ, ᱱᱚᱣᱟ ᱟᱞᱮᱭᱟᱜ ᱦᱚᱸ ᱞᱤᱥᱴ ᱢᱮᱱᱟᱜ ᱛᱟᱞᱮᱭᱟ ᱡᱮ ᱛᱤᱱᱟᱹᱜ ᱦᱚᱲ ᱱᱚᱰᱮ ᱠᱚ ᱟᱞᱮ ᱠᱚ ᱱᱚᱣᱟ ᱨᱮᱠᱚ ᱮᱲᱮ ᱠᱟᱛᱷᱟ ᱠᱚ ᱢᱮᱱᱟ, ᱚᱱᱟᱨᱮ ᱡᱟᱦᱟᱱᱟᱜ ᱯᱨᱩᱯᱷ ᱦᱚᱸ ᱢᱮᱱᱟᱜ ᱛᱟᱞᱮ ᱜᱮᱭᱟ ᱵᱚᱞᱮ ᱡᱮ ᱠᱤ ᱵᱷᱮᱡᱟ ᱠᱚ ᱮᱢᱚᱜ ᱠᱟᱱᱟ, ᱡᱮᱭᱥᱮ 100 ᱠᱮ 100 ᱦᱚᱲ ᱠᱚ ᱮᱢᱟᱣᱟᱞᱮ ᱠᱟᱱᱟ᱾ ᱥᱤᱨᱯ 10 ᱦᱚᱲ ᱱᱩᱭ ᱟᱭᱟᱜ ᱠᱟᱛᱷᱟ ᱵᱟᱞᱮ ᱪᱟᱞᱟᱣᱟᱜ ᱠᱟᱱ ᱞᱮᱠᱟᱛᱮ, ᱩᱞᱴᱟᱹ ᱛᱮ ᱵᱟᱞᱮ ᱟᱹᱪᱩᱨᱚᱜ ᱠᱟᱱ ᱞᱮᱠᱟᱛᱮ ᱱᱩᱭ ᱫᱚ ᱵᱷᱮᱜᱟᱨ ᱠᱟᱫᱟ ᱵᱚᱞᱮ, ᱟᱨ ᱱᱚᱣᱟ ᱡᱷᱟᱜᱽᱲᱟᱭ ᱡᱟᱱᱟᱢ ᱟᱠᱟᱫᱟ᱾ ᱦᱮᱸ, ᱟᱨ ᱱᱚᱣᱟ ᱠᱟᱛᱷᱟ ᱵᱚᱞᱮ ᱱᱟᱥᱮᱱᱟᱜ ᱟᱨᱦᱚᱸ ᱱᱚᱛᱮᱧ ᱠᱩᱞᱤ ᱢᱮᱭᱟ, ᱡᱟᱦᱟᱸ ᱫᱚ ᱱᱚᱰᱮ ᱡᱟᱦᱮᱨ ᱛᱷᱟᱱ ᱨᱮ 2 ᱥᱟᱞ ᱠᱷᱚᱡ ᱠᱚ ᱯᱩᱡᱟᱹᱜ ᱠᱟᱱᱟ ᱠᱚ, ᱞᱟᱦᱟ ᱛᱮᱫᱚ ᱵᱟᱠᱚ ᱯᱩᱡᱟᱹᱜ ᱠᱟᱱ ᱛᱟᱦᱮᱱᱟ᱾ ᱟᱪᱪᱷᱟ, ᱢᱟᱹᱡᱷᱤ ᱛᱷᱟᱱ ᱨᱮᱫᱚ ᱪᱮᱫ ᱞᱮᱠᱟ ᱩᱱᱠᱩ ᱦᱚᱸᱠᱚ ᱯᱩᱡᱟᱹᱜ ᱠᱟᱱᱟ ᱥᱮ ᱪᱮᱫ? ᱯᱩᱡᱟᱹᱜ ᱠᱟᱱ ᱜᱮᱭᱟ ᱠᱚ᱾ ᱟᱫᱚ ᱡᱟᱦᱟᱸ ᱱᱚᱜᱼᱚᱭ ᱵᱟᱨᱭᱟ ᱢᱮᱱᱟᱜ, ᱵᱟᱨᱭᱟ ᱨᱮ ᱢᱤᱫᱴᱟᱝ ᱨᱮᱠᱚ ᱯᱩᱡᱟᱹᱜ ᱠᱟᱱᱟ᱾ ᱢᱤᱫᱴᱮᱱ ᱨᱮᱠᱚ ᱯᱩᱡᱟᱹᱜ ᱠᱟᱱᱟ ᱩᱱᱠᱩ ᱫᱚ᱾ ᱟᱨ ᱱᱚᱝᱠᱟ ᱞᱮᱠᱟᱛᱮ ᱵᱟᱨᱭᱟ ᱦᱤᱥᱟᱹᱵ ᱛᱮ ᱟᱞᱮ ᱫᱚ ᱵᱟᱱᱟᱨ ᱨᱮᱞᱮ ᱯᱩᱡᱟᱹᱜ ᱠᱟᱱᱟ᱾ ᱟᱯᱮ ᱫᱚ ᱵᱟᱱᱟᱨ ᱨᱮ? ᱵᱟᱱᱟᱨ ᱨᱮᱜᱮ᱾ ᱟᱨ ᱩᱱᱠᱩ ᱫᱚ ᱢᱤᱫᱴᱮᱡ ᱨᱮ? ᱦᱮᱸ᱾ ᱟᱨ ᱛᱚᱵᱮ ᱱᱚᱣᱟ ᱚᱠᱟ ᱡᱟᱦᱟᱸ ᱯᱮ ᱤᱭᱟᱹᱣ ᱠᱟᱱᱟ, ᱱᱚᱰᱮ ᱯᱮ, ᱟᱯᱮ ᱯᱮ ᱢᱮᱱᱫᱟ ᱩᱱᱠᱩ ᱫᱚᱠᱚ ᱢᱟᱨᱟᱝ ᱵᱩᱨᱩ ᱠᱟᱱᱟ, ᱟᱨ ᱩᱱᱠᱩ ᱦᱚᱸ ᱱᱚᱝᱠᱟ ᱠᱚ ᱢᱮᱱᱫᱟ ᱵᱚᱞᱮ ᱟᱞᱮ ᱱᱚᱰᱮ ᱦᱚᱸ ᱵᱚᱞᱮ ᱟᱞᱮ ᱦᱚᱸ ᱞᱮᱠᱷᱟ ᱡᱚᱠᱷᱟ ᱦᱚᱲ ᱡᱚᱛᱚ ᱢᱮᱱᱟᱜ ᱞᱮᱜᱮᱭᱟ᱾ ᱟᱫᱚ ᱪᱮᱫ ᱞᱮᱠᱟ? ᱩᱱᱠᱩ ᱫᱚ ᱧᱮᱞ ᱢᱮ, ᱩᱱᱤ ᱫᱚ ᱢᱟᱨᱟᱝ ᱵᱩᱨᱩᱭ ᱥᱮ ᱞᱮᱠᱷᱟ ᱡᱚᱠᱷᱟ ᱦᱚᱲᱮ ᱞᱟᱹᱭᱮᱫ ᱠᱟᱱ, ᱩᱱᱤ ᱫᱚ ᱟᱡᱛᱮᱭ ᱵᱮᱱᱟᱣ ᱠᱟᱱᱟ, ᱟᱡᱛᱮ ᱛᱮᱭᱟᱨ ᱠᱟᱱᱟ᱾ ᱤᱧ ᱴᱷᱮᱡ ᱫᱚ ᱮᱱᱛᱮ ᱟᱞᱮ ᱴᱷᱮᱡ ᱫᱚ ᱯᱨᱚᱢᱟᱱ ᱢᱮᱱᱟᱜ ᱛᱟᱞᱮᱭᱟ᱾ ᱮᱱᱛᱮ ᱩᱱᱤ ᱫᱚ ᱟᱭᱟᱜ ᱠᱟᱛᱷᱟ ᱨᱮ ᱵᱟᱞᱮ ᱪᱟᱞᱟᱜ ᱠᱟᱱ ᱞᱮᱠᱟᱛᱮ ᱩᱱᱤ ᱫᱚ ᱟᱡ ᱢᱟᱹᱡᱷᱤ ᱜᱷᱳᱥᱤᱛ ᱠᱟᱱᱟ ᱟᱨ ᱟᱡ ᱨᱮ ᱩᱱᱤ ᱞᱟᱹᱴᱩ ᱦᱚᱲᱮ ᱵᱮᱱᱟᱜ ᱠᱟᱱᱟ᱾ ᱟᱫᱚ ᱚᱱᱮ ᱚᱱᱠᱟ ᱞᱮᱠᱟᱛᱮ ᱱᱚᱣᱟ ᱫᱚ ᱦᱩᱭ ᱤᱫᱤ ᱠᱟᱱᱟ ᱵᱚᱞᱮ᱾ ᱟᱫᱚ ᱪᱮᱫ ᱞᱮᱠᱟ, ᱡᱟᱦᱟᱸ ᱠᱚ ᱢᱮᱱᱮᱫ ᱠᱟᱱᱟ, ᱩᱱᱠᱩ ᱢᱟ ᱱᱚᱣᱟ ᱠᱟᱛᱷᱟ ᱠᱚ ᱞᱟᱹᱭ ᱦᱚᱪᱚᱭᱮᱫ ᱠᱟᱱᱟ, ᱡᱟᱦᱟᱸ ᱟᱢ ᱫᱚ ᱱᱚᱣᱟ ᱨᱮᱱ ᱯᱟᱨᱟᱱᱤᱠ ᱦᱩᱫᱟᱹ ᱨᱮᱱ ᱦᱚᱲ ᱠᱟᱱᱟᱢ ᱟᱨ ᱱᱚᱣᱟ ᱟᱛᱳ ᱨᱮᱱ ᱞᱮᱠᱢᱟᱱ ᱦᱚᱲ ᱠᱟᱱᱟᱢ, ᱟᱢᱮᱢ ᱱᱚᱣᱟ ᱟᱛᱳᱢ ᱪᱟᱞᱟᱣ ᱵᱮᱱᱟᱣ ᱮᱫᱟ᱾ ᱟᱫᱚ ᱩᱱᱠᱩ ᱠᱚ ᱞᱟᱹᱭ ᱦᱚᱪᱚᱭᱮᱫ ᱠᱟᱱᱟ, ᱡᱟᱦᱟᱸ ᱱᱚᱣᱟ ᱟᱞᱮ ᱱᱚᱜᱼᱚᱭ ᱠᱚ ᱵᱚᱱᱫ ᱟᱠᱟᱫ ᱞᱮᱭᱟ ᱱᱚᱰᱮ ᱯᱩᱡᱟᱹ, ᱟᱫᱚ ᱚᱱᱟ ᱤᱭᱟᱹᱛᱮ ᱱᱚᱜᱼᱚᱭ ᱩᱱᱠᱩᱣᱟᱜ ᱠᱟᱛᱷᱟ ᱞᱮᱠᱟᱛᱮ ᱟᱞᱮ ᱞᱮ ᱟᱸᱡᱚᱢ ᱟᱠᱟᱫᱟ, ᱟᱫᱚ ᱚᱱᱟ ᱤᱭᱟᱹᱛᱮ ᱞᱮ ᱱᱚᱜᱼᱚᱭ ᱞᱮ ᱥᱤᱧ ᱠᱮᱫᱟ ᱠᱚ ᱟᱨ ᱚᱱᱟ ᱤᱭᱟᱹ ᱛᱮᱞᱮ ᱱᱚᱜᱼᱚᱭ ᱞᱮ ᱛᱷᱤᱨ ᱟᱠᱟᱱᱟ᱾ ᱟᱫᱚ ᱱᱚᱣᱟ ᱫᱚ ᱱᱟᱦᱟᱜ ᱟᱞᱮ ᱫᱤᱥᱚᱢ ᱦᱚᱲ ᱞᱮ ᱠᱷᱚᱡᱽ ᱠᱚᱣᱟ, ᱩᱱᱠᱩ ᱠᱚ ᱞᱟᱹᱭ ᱦᱚᱪᱚ ᱠᱟᱱᱟ, ᱫᱤᱥᱚᱢ ᱦᱚᱲ ᱠᱚ ᱞᱮ ᱠᱷᱚᱡᱽ ᱠᱚᱣᱟ ᱟᱨ ᱫᱤᱥᱚᱢ ᱵᱟᱹᱭᱥᱤ ᱞᱮ ᱫᱚᱦᱚᱭᱟ᱾ ᱟᱨ ᱡᱟᱦᱟᱸ ᱱᱟᱦᱟᱜ ᱫᱤᱥᱚᱢ ᱵᱟᱹᱭᱥᱤ ᱠᱚ ᱢᱮᱱ ᱮᱫᱟ, ᱚᱱᱟ ᱫᱚ ᱟᱠᱚ ᱠᱚ ᱱᱮᱰᱟ ᱜᱚᱴᱟᱣ ᱟᱠᱟᱫᱼᱟ, ᱡᱟᱦᱟᱸ ᱫᱚ 15 ᱢᱟᱨᱪ, 15 ᱢᱟᱨᱪ ᱠᱚ ᱱᱚᱝᱠᱟ ᱠᱚ ᱞᱟᱹᱭ ᱦᱚᱪᱚ ᱠᱮᱫᱟ᱾ ᱟᱫᱚ ᱱᱚᱣᱟ ᱵᱟᱠᱷᱨᱟ ᱛᱮ ᱟᱢ ᱪᱮᱫ ᱮᱢ ᱢᱮᱱᱟ? ᱵᱟᱝ, ᱱᱚᱣᱟ ᱨᱮᱫᱚ ᱤᱧ ᱫᱚ ᱯᱩᱨᱟᱹ ᱥᱚᱦᱭᱳᱜᱽ ᱜᱮ, ᱟᱨ ᱟᱹᱰᱤ ᱢᱚᱡᱽ ᱦᱩᱭ ᱞᱮᱱᱠᱷᱟᱱ ᱫᱚ ᱟᱨᱦᱚᱸ ᱵᱟᱲᱤᱭᱟ ᱜᱮ᱾ ᱫᱤᱥᱚᱢ ᱢᱟᱺᱡᱷᱤ, ᱫᱤᱥᱚᱢ ᱦᱚᱲ ᱡᱟᱨᱣᱟ ᱠᱟᱛᱮ ᱡᱩᱫᱤ ᱱᱚᱣᱟ ᱠᱟᱛᱷᱟ ᱡᱩᱫᱤ ᱵᱤᱪᱟᱹᱨ ᱞᱮᱱᱠᱷᱟᱱ ᱟᱨᱜᱮ ᱵᱚᱞᱮ ᱤᱧ ᱯᱟᱨᱟᱱᱤᱠ ᱮᱱᱛᱮ ᱨᱟᱢᱪᱚᱸᱫᱽᱨᱚ ᱥᱚᱨᱮᱱ ᱥᱮᱫ ᱠᱷᱚᱱ ᱟᱫᱚ ᱟᱹᱰᱤ ᱥᱟᱨᱦᱟᱣᱱᱤᱭᱟᱹ ᱠᱟᱛᱷᱟ ᱠᱟᱱᱟ, ᱦᱩᱭ ᱞᱮᱱᱠᱷᱟᱱ ᱟᱹᱰᱤ ᱵᱟᱲᱤᱭᱟ ᱜᱮ ᱚᱱᱟ ᱫᱚ᱾ ᱟᱨ ᱪᱟᱹᱞᱤᱭᱮ ᱱᱚᱜᱼᱚ ᱱᱚᱝᱠᱟ ᱱᱩᱭ ᱡᱟᱦᱟᱸ ᱯᱟᱨᱟᱱᱤᱠ ᱮ ᱛᱟᱦᱮᱸ ᱠᱟᱱᱟ ᱱᱚᱣᱟ ᱟᱛᱳ ᱨᱮᱱ, ᱟᱨ ᱱᱩᱭ ᱥᱮᱫ ᱠᱷᱚᱱ ᱱᱚᱜᱼᱚ ᱱᱚᱝᱠᱟᱱ ᱠᱟᱛᱷᱟ ᱵᱚᱱ ᱟᱸᱡᱚᱢ ᱠᱮᱫᱟ᱾ ᱟᱨᱦᱚᱸ ᱱᱚᱰᱮ ᱚᱱᱠᱟ ᱜᱮ ᱢᱤᱫᱴᱮᱱ ᱢᱮᱱᱟᱭᱟ, ᱟᱨ ᱩᱱᱤ ᱥᱚᱸᱜᱮ ᱟᱨᱦᱚᱸ ᱵᱟᱲᱟᱭ ᱞᱟᱹᱜᱤᱫ ᱤᱧ ᱠᱩᱨᱩᱢᱩᱴᱩᱭᱟ᱾ ᱛᱚᱵᱮ ᱡᱚᱦᱟᱨ ᱜᱮ᱾ ᱡᱚᱦᱟᱨ ᱜᱮ᱾ ᱦᱮᱸ, ᱡᱚᱛᱚ ᱠᱷᱚᱱ ᱞᱟᱦᱟᱨᱮ ᱟᱢᱟᱜ ᱧᱩᱛᱩᱢ ᱞᱟᱹᱭ ᱢᱮ᱾ ᱤᱧᱟᱹᱜ ᱧᱩᱛᱩᱢ ᱫᱚ ᱥᱤᱵᱩ ᱥᱚᱨᱮᱱ ᱠᱟᱱ ᱛᱤᱧᱟᱹ᱾ ᱟᱪᱪᱷᱟ᱾ ᱟᱨ ᱚᱠᱟ ᱫᱚ ᱮᱱᱛᱮᱫ ᱱᱚᱰᱮᱱᱟᱜ ᱥᱚᱢᱚᱥᱭᱟ ᱟᱹᱰᱤ ᱜᱮ ᱥᱮᱫᱟᱭ ᱠᱷᱚᱡ ᱜᱮ ᱚᱱᱟ ᱛᱨᱤᱵᱷᱩᱵᱚᱱ ᱦᱟᱸᱥᱫᱟ ᱫᱚᱞ ᱵᱚᱫᱚᱞ ᱠᱟᱛᱮ ᱩᱱᱤ ᱫᱚᱭ ᱨᱟᱡᱽᱱᱤᱛᱤ ᱠᱮᱫ ᱠᱟᱱᱟ᱾ ᱯᱟᱦᱞᱮ ᱟᱹᱰᱤ ᱡᱩᱫᱟᱹ, ᱩᱱᱤᱭᱟᱜ ᱡᱤᱣᱤ ᱨᱮ ᱟᱹᱰᱤ ᱡᱩᱫᱟᱹ ᱜᱮᱛᱟᱭᱟ᱾ ᱵᱚᱞᱮ ᱩᱱᱤᱭᱟᱜ ᱡᱤᱵᱽᱱᱤ ᱡᱚ ᱦᱮ ᱱᱟ, ᱯᱷᱩᱴ ᱠᱟᱨᱮᱝᱜᱮ ᱨᱟᱡᱽ ᱠᱟᱨᱮᱝᱜᱮ, ᱚᱱᱠᱟᱱᱤᱡ ᱥᱤᱥᱴᱮᱢ ᱠᱟᱱᱟᱭ᱾ ᱠᱟᱵᱷᱤ ᱟᱪᱪᱷᱟ, ᱱᱚᱰᱮ ᱱᱟᱥᱮᱭᱟᱜ ᱦᱟᱸᱜ ᱤᱧ ᱠᱩᱞᱤ ᱢᱮᱭᱟ᱾ ᱟᱫᱚ ᱡᱟᱦᱟᱸ ᱱᱚᱰᱮ ᱨᱤᱱᱤᱡ ᱟᱢ ᱦᱚᱸ ᱦᱚᱲ ᱠᱟᱱᱟᱢ ᱟᱨ ᱟᱢᱟᱜ ᱥᱤᱵᱩ, ᱪᱤᱞᱤ ᱧᱩᱛᱩᱢ? ᱥᱤᱵᱩ ᱥᱚᱨᱮᱱ᱾ ᱥᱤᱵᱩ ᱥᱚᱨᱮᱱ᱾ ᱟᱨ ᱥᱤᱵᱩ ᱥᱚᱨᱮᱱ ᱠᱟᱱ ᱛᱟᱢᱟ, ᱟᱫᱚ ᱡᱟᱦᱟᱱᱟᱜ ᱦᱩᱫᱟᱹ ᱨᱮ ᱛᱷᱚᱨ ᱵᱟᱹᱱᱩᱜᱼᱟ ᱥᱮ ᱪᱮᱫ ᱞᱮᱠᱟ? ᱤᱧ ᱫᱚ ᱧᱮᱞ ᱢᱮ, ᱥᱟᱭᱚᱠ ᱠᱟᱹᱱᱟᱹᱧ, ᱱᱚᱰᱮᱱᱤᱡ ᱠᱚᱦᱚᱸ ᱢᱩᱠᱷᱤᱭᱟᱹᱧ ᱛᱤᱸᱜᱩ ᱞᱮᱱᱟ, ᱦᱟᱨᱟᱣ ᱱᱟᱹᱧ᱾ ᱢᱮᱱ ᱯᱨᱚᱵᱞᱮᱢ ᱠᱟᱱᱟ ᱪᱮᱫ ᱵᱚᱞᱮ, ᱡᱚᱛᱚ ᱦᱚᱲ ᱟᱛᱳ ᱪᱮᱫ ᱞᱮᱠᱟ ᱪᱟᱞᱟᱣ ᱵᱮᱱᱟᱜᱼᱟ, ᱚᱱᱠᱟ ᱵᱚᱱ ᱪᱟᱞᱟᱣᱟ᱾ ᱦᱮᱸ, ᱚᱠᱟ ᱫᱚ ᱥᱚᱨᱠᱟᱨᱤ ᱢᱟᱹᱡᱷᱤ ᱯᱟᱨᱟᱱᱤᱠ ᱠᱟᱱᱟ ᱠᱚ, ᱱᱩᱠᱩ ᱠᱚ ᱪᱟᱞᱟᱣᱟ᱾ ᱩᱱᱤ ᱡᱚᱵᱚᱨᱡᱚᱥᱛᱤ ᱵᱚᱞᱮ ᱞᱟᱦᱟ ᱠᱷᱚᱡ ᱠᱚ ᱢᱟᱱᱟ ᱤᱫᱤ ᱠᱟᱱ ᱜᱮᱭᱟ, ᱵᱟᱭ ᱢᱟᱱᱟᱜ ᱠᱟᱱᱟ᱾ ᱠᱩᱞᱦᱤ ᱫᱩᱲᱩᱵ ᱨᱮᱦᱚᱸ ᱵᱟᱭ ᱫᱩᱲᱩᱵᱚᱜᱼᱟ, ᱚᱠᱚᱭ ᱠᱚ ᱠᱟᱸᱰᱟ, ᱟᱛᱳ ᱨᱮᱦᱚᱸ ᱵᱟᱠᱚ ᱫᱩᱲᱩᱵᱚᱜᱼᱟ ᱩᱱᱠᱩ᱾ ᱥᱤᱥᱴᱮᱢ ᱩᱱᱤᱭᱟᱜ ᱫᱚ ᱵᱚᱞᱮ ᱪᱮᱫ ᱞᱮᱠᱟ ᱠᱟᱱ ᱛᱟᱭᱟ, ᱠᱟᱦᱱᱟ ᱢᱩᱥᱠᱤᱞ ᱜᱮᱭᱟ, ᱠᱷᱟᱹᱞᱤ ᱜᱩᱲᱪᱷᱤ ᱜᱮᱠᱚ ᱠᱟᱹᱢᱤᱭᱟ, ᱠᱷᱟᱹᱞᱤ ᱜᱩᱲᱪᱷᱤ ᱠᱚ ᱠᱟᱹᱢᱤᱭᱟ᱾ ᱢᱮᱱ ᱯᱨᱚᱵᱞᱮᱢ ᱠᱟᱱᱟ, ᱤᱧ ᱫᱚᱧ ᱢᱮᱱᱫᱟ, ᱢᱟᱱ ᱞᱤᱭᱟᱢ ᱯᱩᱡᱟᱹᱭᱮᱫᱟ, ᱢᱮᱱᱫᱟᱹᱧ ᱥᱟᱯᱷᱟᱭ ᱫᱟᱞᱮ, ᱤᱭᱟᱹᱭ ᱫᱟ, ᱜᱚᱴᱟ ᱥᱟᱯᱷᱟᱭ ᱢᱮ, ᱱᱚᱸᱰᱮ ᱠᱷᱚᱡ ᱛᱟᱞᱟ ᱠᱩᱞᱦᱤ ᱠᱷᱚᱡ ᱦᱟᱸᱰᱮ ᱠᱷᱚᱡ ᱵᱟᱦᱟᱭ ᱥᱟᱡᱟᱣ ᱠᱮᱫᱟ, ᱴᱷᱤᱠ ᱜᱮᱭᱟ, ᱟᱹᱰᱤ ᱢᱚᱡᱽ ᱠᱟᱛᱷᱟ ᱠᱟᱱᱟ ᱥᱚᱨᱦᱟᱭ ᱡᱚᱠᱷᱟᱡ᱾ ᱟᱫᱚ ᱚᱸᱰᱮ ᱜᱚᱴᱟ ᱡᱟᱦᱮᱨ ᱛᱷᱟᱱᱮᱢ ᱥᱟᱯᱷᱟ ᱞᱮᱠᱷᱟᱱ ᱪᱮᱫ ᱠᱟᱛᱷᱟ ᱠᱟᱱᱟ? ᱚᱸᱰᱮ ᱡᱷᱟᱸᱜᱟ ᱢᱟᱸᱜᱟ ᱡᱚᱠᱷᱚᱡ ᱤᱧ ᱪᱟᱞᱟᱣ ᱮᱱᱟ, ᱢᱮᱛᱟᱭ ᱠᱟᱱᱟ, "ᱛᱨᱤᱵᱚᱱ ᱫᱟ, ᱱᱤᱭᱟᱹ ᱫᱚ ᱪᱟᱜ ᱮᱢ ᱪᱮᱠᱟᱭᱮᱫᱟ? ᱵᱮᱯᱷᱟᱞᱛᱩ ᱨᱮᱭᱟᱜ ᱟᱢᱟᱜ ᱵᱚᱦᱚᱜ ᱨᱮ ᱥᱤᱸᱡᱟᱹ ᱯᱚᱥᱟᱜᱚᱜᱼᱟ᱾ ᱱᱤᱭᱟᱹ ᱠᱚᱫᱚ ᱚᱪᱚᱜ ᱢᱮ᱾ ᱦᱮᱸ ᱭᱟ, ᱛᱚᱵᱮᱧ ᱚᱪᱚᱜ ᱮᱫᱟ᱾ ᱤᱥᱠᱮ ᱵᱟᱫ ᱱᱚᱰᱮ ᱠᱚ ᱞᱟᱹᱲᱦᱟᱹᱭ ᱠᱟᱱᱟ ᱠᱚ᱾ ᱛᱚ ᱡᱚᱜᱽ ᱢᱟᱹᱡᱷᱤ ᱤᱧᱮ ᱢᱮᱛᱟᱹᱧ ᱠᱟᱱᱟ, "ᱥᱤᱵᱩᱫᱟ, ᱟᱭᱥᱟ ᱟᱭᱥᱟ ᱦᱳ ᱨᱟᱦᱟ ᱦᱟᱭ ᱯᱩᱨᱟ ᱢᱟᱢᱞᱟ, ᱛᱷᱟᱱᱟ ᱵᱟᱞᱟ ᱠᱚ ᱵᱩᱞᱟ ᱞᱳ", ᱯᱷᱳᱱ ᱠᱤᱫᱟᱹᱧ᱾ ᱚᱸᱰᱮ ᱢᱟ ᱵᱟᱠᱚ ᱨᱤᱥᱤᱵᱷ ᱫᱟ᱾ ᱨᱟᱸᱪᱤᱧ ᱯᱷᱳᱱ ᱠᱮᱫᱟ, ᱨᱟᱸᱪᱤ ᱠᱷᱚᱡ ᱯᱷᱳᱱ ᱠᱟᱛᱮ ᱛᱚᱵᱮ ᱚᱸᱰᱮ ᱠᱷᱚᱡ ᱤᱧ ᱢᱤᱫ ᱛᱟᱞᱟᱧ ᱯᱷᱳᱱ ᱫᱟ, ᱵᱟᱠᱚ ᱤᱭᱟᱹ ᱠᱟᱱᱟ᱾ ᱛᱮ ᱚᱱᱮᱧ ᱯᱷᱳᱱ ᱠᱟᱛᱮ ᱛᱚᱵᱮ ᱞᱳᱠᱮᱥᱚᱱ ᱵᱮᱱᱟᱣ ᱠᱟᱛᱮ ᱠᱚ ᱦᱮᱡ ᱱᱟᱠᱚ, ᱥᱚᱢᱟᱫᱷᱟᱱ ᱦᱩᱭᱱᱟ᱾ ᱟᱫᱚ ᱚᱱᱮ ᱠᱚ ᱵᱚᱞᱟ ᱠᱮᱫ ᱠᱚᱣᱟ ᱛᱷᱟᱱᱟ᱾ ᱟᱫᱚ ᱤᱧ ᱫᱚ ᱱᱤᱭᱟᱹ ᱠᱟᱱ ᱛᱤᱧ ᱜᱮᱭᱟ, ᱫᱷᱚᱨᱚᱢ ᱫᱟᱢ ᱟᱜᱟᱨ ᱟᱛᱳ ᱠᱷᱚᱱ, ᱥᱚᱢᱟᱡᱽ ᱠᱷᱚᱱ ᱟᱜᱟᱨᱮᱢ ᱫᱷᱚᱨᱚᱢᱮᱢ ᱵᱚᱫᱚᱞᱮᱫ ᱠᱟᱱ ᱠᱷᱟᱱ, ᱥᱟᱭᱤᱰ ᱨᱮ ᱫᱷᱚᱨᱚᱢ ᱢᱮ᱾ ᱨᱟᱢ ᱟᱭᱳ ᱦᱚᱸ ᱢᱮᱱᱟᱜ ᱠᱚᱣᱟ, ᱩᱱᱠᱩ ᱦᱚᱸ ᱥᱟᱭᱤᱰ ᱨᱮᱠᱚ ᱫᱷᱚᱨᱚᱢ ᱫᱟ᱾ ᱢᱟᱨᱟᱝ ᱵᱩᱨᱩ ᱠᱟᱱᱟᱢ, ᱥᱟᱭᱤᱰ ᱨᱮ ᱫᱷᱚᱨᱚᱢ ᱢᱮ᱾ ᱡᱚᱞᱦᱟ ᱠᱚ ᱢᱮᱱᱟ, ᱛᱚᱵᱮ ᱟᱞᱮ ᱦᱚᱸ ᱢᱚᱥᱡᱤᱫ ᱮᱢᱟ ᱞᱮᱯᱮ᱾ ᱢᱤᱫᱴᱮᱡ ᱱᱟᱹᱣ ᱛᱟᱠᱚ ᱢᱮᱱᱟᱜ ᱠᱚᱣᱟ, ᱢᱟᱱ ᱞᱤᱭᱟ ᱵᱚᱡᱨᱚᱝ ᱵᱚᱞᱤ, ᱟᱞᱮ ᱦᱚᱸ ᱢᱚᱥᱡᱤᱫ, ᱤᱥᱟᱹᱭ ᱢᱮᱱᱟᱜ ᱠᱚᱣᱟ, ᱩᱱᱠᱩ ᱠᱚ ᱟᱞᱮ ᱦᱚᱸ ᱱᱚᱰᱮ ᱞᱮ ᱤᱥᱟᱹᱭ ᱨᱮᱭᱟᱜ ᱫᱷᱚᱨᱚᱢ ᱮᱢᱟ ᱞᱮ᱾ ᱢᱟᱭᱟ ᱞᱟᱹᱲᱦᱟᱹᱭ ᱟᱞᱮ ᱠᱚ ᱞᱩᱦᱟᱹᱨ ᱜᱮᱭᱟ᱾ ᱟᱨ ᱟᱞᱮ ᱫᱚ ᱞᱟᱹᱲᱦᱟᱹᱭ ᱨᱮᱭᱟᱜ ᱫᱚ ᱵᱟᱞᱮ ᱢᱮᱱᱫᱟ ᱪᱮᱫ, ᱵᱚᱞᱮ ᱡᱚᱛᱚ ᱦᱚᱲ ᱫᱷᱚᱨᱚᱢ ᱢᱟᱱᱟᱣ ᱫᱚ ᱵᱟᱝ ᱢᱟᱱᱟᱣ ᱠᱟᱱᱟ, ᱞᱮᱠᱤᱱ ᱢᱮᱱ ᱯᱨᱚᱵᱞᱮᱢ ᱠᱟᱱᱟ ᱚᱠᱟ ᱫᱚ ᱢᱟᱹᱡᱷᱤ ᱯᱟᱨᱟᱱᱤᱠ ᱠᱚ ᱤᱭᱟᱹ ᱛᱟᱦᱮᱱᱟ, ᱚᱱᱟ ᱠᱚᱠᱚ ᱜᱟᱸᱰᱤ ᱛᱟᱵ ᱠᱮᱫᱟ, ᱵᱚᱞᱮ ᱢᱚᱛᱞᱚᱵ ᱜᱷᱮᱨᱟᱣ ᱠᱮᱫᱟ ᱠᱚ, ᱜᱷᱮᱨᱟᱣ ᱛᱟᱞᱟ ᱠᱮᱫᱟ ᱠᱚ᱾ ᱟᱨ ᱦᱚᱞᱟ ᱫᱚ ᱵᱤᱭᱟᱱ ᱩᱱᱤ ᱢᱟᱨᱟᱝ ᱦᱟᱸᱥᱫᱟᱭ ᱢᱮᱱᱫᱟ ᱛᱷᱟᱱᱟ ᱨᱮ ᱪᱮ ᱵᱚᱞᱮ ᱟᱹᱭᱴᱷᱟᱹ ᱠᱚ ᱜᱤᱰᱤᱫᱟ, ᱩᱱᱠᱩ ᱡᱟᱦᱮᱨ ᱛᱷᱟᱱ ᱨᱮᱫᱚ ᱟᱭᱳ ᱦᱚᱲ ᱠᱚ ᱡᱚᱢ ᱦᱚᱪᱚᱭᱮᱫ ᱠᱚᱣᱟ ᱥᱩᱲᱟᱹ ᱩᱱᱠᱩ᱾ ᱟᱨ ᱟᱵᱚ ᱡᱟᱜᱟᱨ ᱫᱚ ᱮᱱᱛᱮ ᱪᱮᱫ ᱞᱮᱠᱟ, ᱞᱮᱠᱤᱱ ᱠᱩᱞᱣᱟᱹ ᱚᱠᱟ ᱫᱚ ᱯᱚᱨᱚᱢᱯᱚᱨᱟᱧ ᱧᱮᱞ ᱟᱹᱜᱩ ᱟᱠᱟᱫᱟ, ᱡᱟᱦᱮᱨ ᱵᱷᱤᱛᱨᱤ ᱨᱮᱫᱚ ᱟᱭᱳ ᱦᱚᱲ ᱫᱚ ᱵᱟᱞᱮ ᱡᱚᱢ ᱦᱚᱪᱚ ᱟᱠᱟᱫ ᱠᱚᱣᱟ᱾ ᱟᱨ ᱵᱟᱞᱮ ᱤᱫᱤ ᱟᱠᱟᱫ ᱠᱚᱣᱟ, ᱩᱱᱠᱩ ᱫᱚ ᱡᱟᱦᱮᱨ ᱵᱷᱤᱛᱨᱤ ᱨᱮᱠᱚ ᱡᱚᱢ ᱦᱚᱪᱚ ᱟᱠᱟᱫ ᱠᱚᱣᱟ᱾ ᱟᱨ ᱱᱚᱝᱠᱟ ᱠᱚ ᱢᱮᱱ ᱦᱚᱪᱚᱭᱮᱫᱟ, ᱡᱟᱦᱟᱸ ᱵᱚᱞᱮ ᱚᱸᱰᱮ ᱤᱭᱟᱹ ᱯᱨᱚᱛᱮᱠ ᱥᱟᱞ ᱟᱞᱮ ᱞᱮ ᱥᱟᱯᱷᱟᱭᱮᱫᱟ ᱱᱚᱣᱟ᱾ ᱪᱮᱫ ᱦᱚᱸ ᱵᱟᱠᱚ ᱥᱟᱯᱷᱟᱭᱮᱫᱟ, ᱩᱱᱠᱩ ᱜᱟᱞᱟᱛ ᱠᱚ ᱨᱚᱲ ᱮᱫᱟ, ᱵᱤᱭᱟᱱ ᱦᱚᱸ ᱜᱟᱞᱟᱛ᱾ ᱩᱱᱤ ᱢᱟᱨᱥᱟᱞ ᱦᱟᱸᱥᱫᱟᱭ ᱚᱠᱟ ᱫᱚ ᱵᱤᱭᱟᱱ ᱚᱠᱟ ᱢᱳᱵᱟᱭᱤᱞ ᱨᱮ ᱤᱭᱟᱹ ᱟᱠᱟᱫᱟ, ᱩᱱᱤ ᱜᱤᱫᱽᱨᱟᱹᱭ ᱢᱮᱱᱫᱟ ᱪᱮᱫ ᱡᱚᱞᱦᱟ ᱟᱨ ᱤᱭᱟᱹ ᱱᱚᱸᱰᱮ ᱠᱚ ᱫᱟᱞᱮᱫ ᱞᱮᱭᱟ, ᱩᱱᱠᱩ ᱢᱟᱠᱚ ᱵᱟᱹᱭᱴᱷᱟᱹᱠ ᱠᱮᱜᱼᱟ ᱦᱟᱸᱜ, ᱤᱧ ᱞᱟᱹᱭᱟᱢ ᱠᱟᱱᱟ᱾ गलत बात है, ये नहीं है, ये क्या है? मियाँ भी बोलेगा, "हम लोग को भी मस्जिद बनाने दो।" ᱢᱟᱨᱟᱝ ᱵᱩᱨᱩ ᱦᱮᱸ ᱛᱚ ᱫᱷᱚᱨᱚᱢ ᱟᱜᱟᱨ ᱠᱚ ᱤᱧ ᱥᱟᱶᱛᱮᱢ ᱵᱷᱮᱜᱟᱨᱚᱜ ᱠᱟᱱᱟ, ᱮᱴᱟᱜ ᱨᱮ ᱪᱩᱞᱦᱟᱹ ᱵᱮᱱᱟᱣ ᱢᱮᱭᱟ᱾ ᱪᱤᱠᱟᱹ ᱞᱮᱠᱟ ᱡᱟᱦᱮᱨ ᱛᱷᱟᱱ ᱨᱮ ᱵᱮᱱᱟᱣ ᱫᱟ? ᱟᱯᱟᱦᱚᱱ ᱵᱚᱱ ᱵᱷᱮᱜᱟᱨᱚᱜ ᱠᱟᱱ ᱜᱮᱭᱟ, ᱮᱴᱟᱜ ᱨᱮ ᱪᱩᱞᱦᱟᱹ ᱵᱮᱱᱟᱣ ᱢᱮ᱾ ᱟᱢ ᱫᱚ ᱚᱱᱟ ᱪᱩᱞᱦᱟᱹ ᱨᱮᱫᱚ ᱪᱤᱠᱟ ᱞᱟᱹᱜᱤᱫ ᱮᱢ ᱤᱭᱟᱹᱜ ᱠᱟᱱᱟ? ᱢᱤᱫᱴᱮᱡ ᱩᱫᱟᱦᱚᱨᱚᱱ ᱤᱧ ᱢᱮᱱᱫᱟ, ᱡᱟᱦᱮᱨ ᱛᱷᱟᱱ ᱵᱷᱤᱛᱨᱤ ᱨᱮᱫᱚ ᱪᱮᱫ ᱵᱷᱮᱜᱟᱨ ᱱᱟᱢ ᱮᱴᱟᱜ ᱨᱮ ᱦᱟᱸᱰᱮ ᱦᱟᱨ ᱠᱟᱴᱟ ᱨᱮᱠᱚ ᱤᱭᱟᱹᱜ ᱠᱟᱱᱟ, ᱚᱸᱰᱮ ᱠᱚ ᱠᱟᱭᱫᱟ ᱠᱟᱹᱱᱩᱱ ᱠᱮᱫᱮᱭᱟ᱾ ᱟᱨ ᱞᱮ ᱯᱩᱡᱟᱹᱭᱟ, ᱟᱨ ᱩᱱᱠᱩ ᱫᱚᱠᱚ ᱮᱱᱮᱡ ᱦᱤᱡᱩᱜᱼᱟ᱾ ᱩᱱ ᱡᱚᱠᱷᱚᱱ ᱤᱧ ᱞᱟᱹᱭᱟᱢ ᱠᱟᱱᱟ, ᱡᱤᱛᱞᱟᱞ ᱢᱟᱨᱟᱱᱰᱤ ᱢᱟᱹᱡᱷᱤ ᱦᱟᱲᱟᱢ ᱢᱮᱛᱟ ᱠᱟᱱᱟ, ᱮᱥᱮᱫ ᱠᱮᱫᱟᱭ, ᱟᱹᱣᱨᱤ ᱤᱧ ᱯᱩᱡᱟᱹᱭ ᱞᱟᱹᱜᱤᱫ ᱪᱤᱠᱟ ᱞᱮᱢ ᱮᱱᱮᱡ ᱦᱤᱡᱩᱜᱼᱟ ᱡᱤ? ᱚᱱᱟ ᱦᱚᱸᱭ ᱮᱥᱮᱫ ᱠᱟᱫᱮᱭᱟ᱾ ऐसा, मतलब बहुत गलत किया है, क्या बोलेंगे? ᱟᱪᱪᱷᱟ, ᱱᱚᱰᱮ ᱱᱚᱜᱼᱚᱭ ᱱᱤᱭᱟᱹ ᱫᱚᱢ ᱱᱚᱜᱼᱚᱭ ᱱᱚᱣᱟ ᱵᱟᱦᱟ ᱯᱚᱨᱚᱵᱽ ᱨᱮ ᱯᱩᱡᱟᱹ ᱯᱟᱥᱟ ᱨᱮ ᱱᱚᱜᱼᱚ ᱱᱚᱝᱠᱟ ᱞᱟᱹᱲᱦᱟᱹᱭ ᱩᱛᱟᱹᱨ ᱡᱟᱱᱟᱢ ᱮᱱᱟ ᱟᱨ ᱩᱱᱠᱩ ᱠᱚ ᱚᱱᱮ ᱚᱱᱠᱟᱭᱮᱫ ᱠᱟᱱᱟ᱾ ᱟᱪᱪᱷᱟ, ᱱᱩᱠᱩᱣᱟᱜ ᱱᱚᱣᱟ ᱚᱠᱟ ᱛᱤᱥ ᱠᱷᱚᱡ ᱠᱚ ᱟᱞᱟᱜᱽ ᱟᱠᱟᱱ, ᱱᱚᱣᱟ ᱫᱚ ᱛᱤᱱᱟᱹᱜ ᱫᱤᱱ ᱠᱷᱚᱡ? ᱧᱮᱞ ᱢᱮ, ᱟᱞᱟᱜᱽ ᱫᱚ ᱟᱭᱢᱟ ᱫᱤᱱ ᱠᱷᱚᱡ ᱠᱚ ᱟᱞᱟᱜᱽ ᱠᱟᱱᱟ᱾ ᱡᱟᱦᱮᱨ ᱨᱮᱫᱚ ᱧᱮᱞ ᱢᱮ, ᱟᱨ ᱦᱮᱸ, 2-3 ᱥᱟᱞ ᱵᱚᱞᱮ ᱠᱚ, ᱩᱱᱠᱩ ᱫᱚᱠᱚ ᱯᱩᱡᱟᱹᱭᱮᱫ ᱠᱟᱱ ᱜᱮᱭᱟ ᱠᱚ, ᱠᱟᱹᱵᱷᱤ ᱠᱚ ᱯᱩᱡᱟᱹᱭᱟ, ᱠᱟᱹᱵᱷᱤ ᱵᱟᱠᱚ ᱯᱩᱡᱟᱹᱭᱟ᱾ ᱧᱮᱞ ᱧᱟᱢᱮ ᱠᱷᱟᱡ ᱫᱚ, ᱧᱮᱞ ᱧᱟᱢᱮᱭᱟ, ᱵᱟᱠᱷᱟᱡ ᱧᱤᱫᱟᱹ ᱦᱚᱸᱭ ᱯᱩᱡᱟᱹᱭᱟ, ᱚᱱᱠᱟ ᱰᱟᱹᱱ ᱞᱮᱠᱟ ᱩᱱᱠᱩ ᱫᱚᱜᱞᱟ ᱵᱮᱲᱟ᱾ ᱢᱟᱧ ᱞᱟᱹᱭᱟᱢ ᱠᱟᱱᱟ᱾ ᱟᱨ ᱩᱞᱴᱟᱹ ᱛᱮᱠᱚ ᱩᱪᱩᱨᱚᱜᱼᱟ, ᱩᱞᱴᱟᱹ ᱛᱮᱠᱚ ᱩᱪᱩᱨᱚᱜᱼᱟ᱾ ᱟᱵᱚ ᱫᱚ ᱱᱚᱝᱠᱟ ᱛᱮᱵᱚᱱ ᱩᱪᱩᱨᱟ, ᱱᱩᱭ ᱫᱚ ᱱᱚᱝᱠᱟ ᱛᱮ ᱩᱪᱩᱨᱚᱜᱼᱟ᱾ ᱦᱟᱴᱟᱜ ᱠᱚ ᱥᱟᱵ ᱠᱮᱫ ᱜᱮ ᱵᱟᱵᱟ ᱦᱚᱲ ᱫᱚ, ᱚᱱᱟ ᱢᱟᱹᱡᱷᱤ ᱛᱷᱟᱱ ᱨᱮ ᱱᱚᱝᱠᱟ ᱛᱮᱠᱚ ᱩᱪᱩᱨᱚᱜᱼᱟ᱾ ᱦᱮᱸ, ᱢᱟᱨᱮ᱾ ᱟᱫᱚ ᱦᱚᱞᱟᱧ ᱢᱮᱛᱟᱭ ᱠᱟᱱᱟ, ᱵᱷᱟᱹᱫᱩ ᱦᱚᱧ ᱢᱮᱛᱟᱭ ᱠᱟᱱᱟ, ᱵᱷᱟᱹᱫᱩ ᱨᱤᱱᱤᱧ ᱢᱮᱛᱟᱭ ᱠᱟᱱᱟ, ᱟᱢ ᱡᱚᱵ ᱠᱤ ᱢᱟᱱᱮ ᱢᱟᱹᱡᱷᱤ ᱵᱩᱲᱦᱤᱢ ᱛᱟᱦᱮᱸ ᱠᱟᱱᱟ, ᱢᱮᱱᱫᱟ, "ᱦᱮᱸ, ᱵᱟᱯᱮ ᱯᱩᱡᱟᱹ ᱮᱫᱟ, ᱩᱞᱴᱟᱹ ᱛᱮ ᱯᱩᱡᱟᱹᱭᱮᱫᱟ ᱟᱯᱮ ᱜᱮᱪᱚ?" ᱦᱮᱸ, ᱵᱟᱲᱟ ᱜᱟᱡᱟᱵ ᱵᱟᱞᱟ ᱵᱟᱛ ᱠᱟᱱᱟ, ᱢᱟᱢᱤ ᱚᱱᱠᱟᱢ ᱨᱚᱲ ᱮᱫᱟ, ᱟᱢ ᱪᱚᱢ ᱢᱟᱹᱡᱷᱤ ᱞᱮᱱᱟ, ᱵᱟᱭ ᱢᱟᱹᱡᱷᱤ ᱞᱮᱱᱟ ᱡᱮ? ᱢᱟᱹᱡᱷᱤ ᱞᱮᱱ ᱜᱮᱭᱟᱭ, ᱢᱟᱹᱡᱷᱤ ᱞᱮᱱ ᱜᱮᱭᱟᱭ᱾ ᱟᱨ ᱢᱤᱫᱴᱮᱡ ᱟᱨᱦᱚᱸ ᱞᱳᱪᱱᱟ ᱠᱤᱢᱤᱱ ᱛᱮ ᱢᱟᱥᱴᱚᱨ ᱨᱤᱱᱤᱡ ᱪᱮᱫ ᱮ ᱢᱮᱱᱫᱟ? "ᱟᱞᱮᱭᱟᱜ ᱡᱟᱭᱜᱟ ᱠᱟᱱᱟ᱾" ᱟᱫᱚᱧ ᱢᱮᱛᱟᱭ ᱠᱟᱱᱟ, "ᱪᱮᱫ ᱡᱟᱭᱜᱟ ᱠᱟᱱᱟ? ᱠᱟᱜᱚᱡᱽ ᱯᱚᱛᱨᱚ ᱟᱹᱜᱩᱭ ᱢᱮ᱾" ᱩᱱᱤ ᱦᱚᱸ ᱚᱱᱠᱟ ᱥᱟᱭᱟ ᱠᱟᱱᱟ, ᱩᱱᱤ ᱦᱚᱸ ᱢᱟᱧ ᱞᱟᱹᱭᱟᱢ ᱠᱟᱱᱟ, ᱣᱟᱭᱥᱟ ᱱᱟᱦᱤ ᱠᱟᱨᱱᱟ ᱪᱟᱦᱤᱭᱮ᱾ ᱥᱚᱢᱟᱡᱽᱫᱟᱨ ᱦᱚᱲ ᱠᱟᱱᱟᱢ, ᱜᱟᱱᱫᱷᱤ ᱜᱨᱟᱢ ᱨᱮᱢ ᱫᱩᱲᱩᱵᱚᱜ ᱠᱟᱱᱟ, ᱪᱮᱫ ᱞᱟᱡᱟ ᱛᱮᱢ ᱫᱩᱲᱩᱵᱚᱜ ᱠᱟᱱᱟ? ᱵᱟᱲᱟ ᱢᱩᱥᱠᱤᱞ᱾ ᱟᱨᱟᱜ ᱜᱟᱢᱪᱷᱟ, ᱦᱟᱹᱨᱭᱟᱹᱲ ᱜᱟᱢᱪᱷᱟ ᱜᱚᱜ ᱠᱟᱛᱮ ᱢᱟᱨᱟᱝ ᱵᱩᱨᱩᱭᱟ, ᱢᱟᱨᱟᱝ ᱵᱩᱨᱩᱭᱟ ᱯᱷᱩᱞ ᱯᱷᱚᱨᱚᱢ ᱵᱟᱢ ᱵᱟᱲᱟᱭᱟ, ᱮᱲᱮ ᱜᱮ ᱡᱚᱛᱚ ᱦᱚᱲ ᱢᱟᱠᱚ ᱯᱩᱡᱟᱹᱣᱟᱭ ᱠᱟᱱ ᱢᱟᱨᱟᱝ ᱵᱩᱨᱩ, ᱟᱨ ᱩᱞᱴᱟᱹ ᱛᱮ ᱯᱩᱡᱟᱹᱭᱟ᱾ ᱟᱫᱚ ᱱᱮᱜᱼᱮ ᱱᱤᱭᱟᱹ ᱤᱧ ᱫᱚ ᱟᱥᱠᱮᱛᱚᱜ ᱠᱟᱱᱟ, ᱵᱚᱞᱮ ᱫᱤᱥᱚᱢ ᱦᱚᱲ ᱚᱠᱟ ᱫᱚ ᱮᱱᱛᱮ ᱯᱷᱮᱵᱽᱨᱩᱣᱟᱨᱤ ᱢᱮᱱ ᱠᱮᱫᱟ ᱵᱟᱝ? ᱢᱟᱨᱪ, ᱢᱟᱨᱪ, ᱦᱮᱸ? ᱢᱟᱨᱪ ᱨᱮ᱾ ᱢᱟᱨᱪ ᱨᱮ? ᱢᱟᱨᱪ ᱨᱮ, 15 ᱢᱟᱨᱪ, ᱢᱟᱨᱪ ᱫᱤᱥᱚᱢ ᱵᱟᱹᱭᱥᱤ ᱠᱚ ᱫᱚᱦᱚ ᱦᱚᱪᱚᱭᱟ᱾ ᱫᱚᱦᱚ ᱦᱚᱪᱚᱭᱟ᱾ ᱦᱮᱸ, ᱟᱹᱰᱤ ᱢᱚᱡᱽ ᱠᱟᱛᱷᱟ ᱠᱟᱱᱟ᱾ ᱟᱨ ᱵᱤᱪᱟᱹᱨ ᱛᱟᱞᱮ ᱯᱮ, ᱥᱮ ᱪᱮᱫ? ᱚᱠᱚᱭ ᱞᱮ ᱜᱟᱞᱟᱛᱟ, ᱚᱠᱚᱭ ᱞᱮ ᱤᱭᱟᱹᱣᱟ᱾ ᱟᱨ ᱡᱚᱛᱚ ᱥᱟᱹᱦᱤ᱾ ᱟᱞᱮ ᱫᱚᱞᱮ ᱢᱮᱱᱫᱟ ᱡᱟᱦᱟᱸᱭ ᱜᱮᱢ ᱯᱩᱡᱟᱹ ᱫᱟᱲᱮᱭᱟᱜᱼᱟ, ᱞᱮᱠᱤᱱ ᱚᱱᱮ ᱚᱱᱟ ᱠᱚ ᱠᱚᱥᱴᱚᱭᱮᱱ ᱛᱮ ᱢᱚᱬᱮ ᱦᱚᱲ ᱵᱚᱞᱮ ᱢᱟᱹᱡᱷᱤ ᱯᱟᱨᱟᱱᱤᱠ ᱠᱚ ᱵᱚᱦᱩᱛ ᱫᱤᱠᱠᱟᱛ᱾ ᱪᱮᱫ ᱠᱚ ᱤᱧ ᱠᱚ ᱢᱮᱛᱟᱹᱧᱟ, "ᱥᱤᱵᱩᱫᱟ ᱮᱥᱟ ᱠᱟᱨᱛᱟ ᱦᱟᱭ, ᱣᱮᱥᱟ ᱠᱟᱨᱛᱟ ᱦᱟᱭ᱾" ᱠᱭᱟ ᱵᱚᱞᱮᱝᱜᱮ? ᱡᱚᱛᱚ ᱦᱚᱲ ᱯᱮ ᱠᱩᱥᱤᱭᱟᱜ ᱠᱟᱱ ᱠᱷᱟᱡ ᱫᱚ ᱪᱮᱫ ᱤᱧ ᱢᱮᱱᱟ ᱡᱮ, ᱦᱮᱸ? ᱫᱟᱞ ᱨᱟᱹᱯᱩᱫ ᱠᱮᱫᱮ ᱫᱤᱱᱮᱥ ᱦᱟᱸᱥᱫᱟ᱾ ᱱᱮᱜᱼᱮ ᱱᱤᱭᱟᱹ ᱜᱮ ᱫᱤᱠᱠᱟᱛ ᱟᱨᱦᱚᱸ᱾ ᱵᱮᱪᱟᱨᱟ ᱱᱩᱭᱮ ᱢᱮᱱᱫᱟ, "ᱵᱟᱹᱧ ᱠᱮᱥᱟ᱾" ᱦᱟᱸᱰᱮᱧ ᱠᱷᱩᱫᱟᱹᱣ ᱵᱟᱲᱟ ᱠᱮᱫᱟ, ᱢᱮᱱᱫᱟ, "ᱟᱪᱪᱷᱟ, ᱪᱚᱞᱚ ᱵᱷᱟᱭ, ᱟᱯᱱᱟ ᱜᱟᱸᱣ ᱠᱟ ᱜᱷᱟᱨ ᱦᱟᱭ, ᱪᱟ ᱵᱚᱱ ᱯᱷᱟᱥᱟᱣ ᱠᱮᱭᱟ?" ᱯᱷᱟᱥᱟ ᱵᱟᱠᱚ ᱢᱮᱱᱫᱟ᱾ ᱟᱨ ᱡᱚᱵᱚᱨᱫᱚᱥᱛ ᱞᱟᱲᱱᱮ ᱠᱟ ᱛᱮᱭᱟᱨ ᱠᱟᱨᱛᱟ ᱦᱟᱭ᱾ ᱟᱨ ᱟᱭᱩ ᱦᱚᱲᱮᱢ ᱧᱮᱞ ᱠᱚᱣᱟ ᱛᱚᱵᱮ ᱜᱮᱴ ᱨᱮ, ᱤᱧ ᱢᱟ ᱵᱚᱠᱚᱧ ᱵᱟᱹᱦᱩ ᱛᱟᱠᱚ ᱢᱮᱱᱟᱜ ᱠᱚᱛᱮ ᱵᱟᱹᱧ ᱵᱚᱞᱚᱜ ᱠᱟᱱ᱾ ᱢᱤᱫ ᱫᱷᱟᱣ ᱤᱧ ᱵᱚᱞᱚᱭᱮᱱᱟ, ᱤᱱᱟᱹᱜᱮ ᱛᱨᱤᱵᱷᱩᱵᱚᱱᱤᱧ ᱢᱮᱛᱟᱭ ᱠᱟᱱᱟ, "ᱫᱟᱫᱟ, ᱮᱭᱥᱟ ᱱᱟᱦᱤ ᱠᱟᱨᱱᱟ ᱪᱟᱦᱤᱭᱮ", ᱵᱟᱠᱷᱟᱡ ᱠᱚ ᱟᱭᱢᱟ ᱦᱚᱲ ᱢᱮᱱᱟᱜ ᱠᱚᱣᱟ, ᱫᱟᱞ ᱯᱚᱥᱟᱜ ᱢᱮᱭᱟ ᱠᱤᱱ, ᱥᱤᱨᱵᱟᱹᱞ ᱵᱟᱹᱴᱤ ᱞᱮᱠᱟ ᱠᱚ ᱠᱟᱪᱷᱟ ᱠᱩᱪᱷᱟᱹ ᱢᱮᱭᱟ, ᱤᱧ ᱞᱟᱹᱭᱟᱢ ᱠᱟᱱᱟ᱾ ᱦᱮᱸ, ᱟᱫᱚ ᱩᱱᱤᱧ ᱞᱟᱹᱭ ᱟᱢᱟ ᱵᱚᱠᱚᱧ ᱵᱟᱹᱦᱩ ᱤᱭᱟᱹᱛᱮ ᱵᱚᱞᱮ ᱵᱟᱹᱧ ᱠᱟᱜᱚᱡᱽ ᱯᱟᱛᱟᱨ ᱠᱚ ᱮᱢᱟᱜ ᱞᱮᱭᱟ, ᱯᱷᱮᱨ ᱛᱤᱦᱤᱧ ᱫᱤᱥᱚᱢ ᱢᱟᱹᱡᱷᱤ ᱨᱮ ᱮᱞᱟᱱ ᱠᱮᱫᱟ᱾ ᱠᱮᱥ ᱮ ᱪᱟᱵᱟᱭᱟ ᱟᱨ ᱪᱟᱵᱟᱭᱟ᱾ ᱱᱤᱛ ᱢᱟ ᱡᱚᱞᱦᱟ ᱠᱚ ᱪᱮᱫ ᱠᱚ ᱯᱟᱞᱟᱱᱟ ᱮᱱᱛᱮ, ᱠᱟᱦᱱᱟ ᱢᱩᱥᱠᱤᱞ ᱜᱮᱭᱟ᱾ ᱵᱟᱭ ᱪᱟᱵᱟᱭᱟ᱾ ᱢᱤᱫᱴᱮᱡ ᱤᱧ ᱞᱟᱹᱭᱟᱢ ᱠᱟᱱᱟ, ᱢᱤᱫᱴᱮᱡ ᱦᱚᱲ ᱠᱚᱲᱟ ᱠᱚ ᱛᱷᱟᱯᱟ ᱞᱮᱫᱮᱭᱟ, ᱦᱚᱲ ᱠᱚᱲᱟ ᱠᱚ ᱛᱷᱟᱯᱟ ᱞᱮᱫᱮᱭᱟ, ᱚᱱᱟᱛᱮ ᱤᱧ ᱞᱟᱹᱭᱟᱢ ᱠᱟᱱᱟ, ᱡᱚᱞᱦᱟ ᱠᱚ ᱵᱤᱪᱟᱹᱨ ᱠᱮᱫᱟ, ᱦᱚᱲ ᱛᱤᱥ ᱦᱚᱸ ᱠᱩᱞᱣᱟᱹ ᱨᱮ ᱵᱟᱞᱮ ᱫᱟᱞᱚᱜ ᱠᱟᱱᱟ᱾ ᱟᱨ ᱪᱤᱠᱟᱛᱮ ᱦᱚᱲ ᱠᱚᱲᱟᱢ ᱫᱟᱞ ᱠᱮᱫᱮᱭᱟ? ᱡᱚᱞᱦᱟ ᱠᱚ ᱢᱮᱛᱟᱣ ᱫᱮᱭᱟ᱾ 1 ᱞᱟᱠᱷ ᱰᱟᱸᱰᱚᱢ ᱠᱟᱨᱛᱮ ᱠᱟᱨᱛᱮ 11,000 ᱰᱟᱸᱰᱚᱢ ᱦᱩᱭᱱᱟ, ᱥᱮ ᱪᱮᱫ? ᱛᱤᱥ ᱦᱚᱸ ᱟᱞᱮ ᱢᱤᱞᱤ ᱡᱩᱞᱤ ᱜᱮ ᱠᱩᱞᱣᱟᱹ ᱨᱮ ᱢᱮᱱᱟᱜ ᱞᱮᱭᱟ, ᱢᱤᱞᱤ ᱡᱩᱞᱤ ᱜᱮ, ᱚᱠᱚᱭ ᱵᱟᱞᱮ ᱡᱷᱟᱜᱽᱲᱟᱜ ᱠᱟᱱᱟ᱾ ᱟᱨ ᱛᱚᱞᱮ ᱡᱚᱞᱦᱟ ᱦᱚᱸᱠᱚ ᱵᱟᱹᱭᱴᱷᱟᱹᱠ ᱨᱮᱠᱚ ᱦᱤᱡᱩᱜ ᱜᱮᱭᱟ, ᱟᱸᱡᱚᱢ ᱟᱠᱚ, ᱵᱟᱹᱭᱴᱷᱟᱹᱠ ᱟᱞᱮ ᱡᱚᱛᱚ ᱦᱚᱲ ᱜᱮ, ᱠᱚᱢᱯᱨᱚᱢᱟᱭᱤᱡᱽ ᱠᱟᱛᱮ ᱵᱚᱞᱮ ᱡᱚ ᱜᱮ ᱟᱞᱮ ᱫᱚ ᱵᱟᱞᱮ ᱰᱟᱸᱰᱚᱢ ᱠᱚᱣᱟ, ᱰᱷᱮᱨ ᱫᱚ ᱵᱟᱝ, ᱢᱤᱫ ᱵᱚᱛᱚᱞ ᱵᱟᱨ ᱵᱚᱛᱚᱞ ᱵᱤᱨᱤᱫ ᱠᱚᱣᱟᱞᱮ᱾ ᱛᱤᱦᱤᱧ ᱦᱚᱸ ᱵᱟᱹᱭᱴᱷᱟᱹᱠ ᱛᱟᱦᱮᱸ ᱠᱟᱱᱟ, ᱵᱚᱭᱦᱟ ᱠᱤᱱ ᱞᱟᱹᱲᱦᱟᱹᱭ ᱞᱮᱱᱟ᱾ 10 ᱴᱟᱠᱟ ᱠᱟᱛᱮ ᱩᱱᱠᱩ ᱦᱚᱸᱠᱚ ᱧᱟᱢ ᱠᱮᱫᱟ, ᱟᱞᱮ ᱦᱚᱸ 10 ᱴᱟᱠᱟ ᱠᱟᱛᱮ ᱞᱮ ᱧᱟᱢ ᱠᱮᱫᱟ᱾ ᱵᱟᱨ ᱵᱚᱛᱚᱞ ᱠᱟᱛᱮ ᱠᱚᱭ ᱠᱮᱫ ᱠᱤᱱᱟ, ᱪᱟᱵᱟᱭᱮᱱᱟ᱾ ᱰᱷᱮᱨ ᱰᱟᱸᱰᱚᱢ ᱫᱚ ᱱᱚᱰᱮ ᱫᱚ ᱵᱟᱹᱱᱩᱜᱼᱟ, ᱢᱟᱝ ᱫᱚ ᱵᱟᱹᱱᱩᱜᱼᱟ, ᱞᱮᱠᱤᱱ ᱟᱢ ᱠᱟᱹᱥᱩᱨ ᱢᱟᱱᱟᱜ ᱢᱮ᱾ ᱢᱟᱱᱟᱜ ᱢᱮ, ᱜᱟᱪᱷᱟᱜ ᱢᱮ, ᱚᱱᱠᱟᱱᱟᱜ ᱠᱟᱱᱟ᱾ ᱞᱮᱠᱤᱱ ᱩᱱᱠᱩ ᱵᱟᱠᱚ ᱵᱩᱡᱷᱟᱹᱣ ᱮᱫᱟ, ᱪᱮᱫ ᱮᱢ ᱢᱮᱱᱟ? ᱵᱷᱮᱡᱟᱢ ᱠᱚᱭᱟ, ᱢᱮᱱᱫᱟ ᱵᱟ᱾ ᱮᱱᱟᱱᱚᱜ ᱦᱚᱸ ᱢᱤᱫᱴᱮᱡ ᱦᱚᱲᱮ ᱚᱱᱠᱟᱭᱮᱫᱟ, ᱪᱮᱫ ᱵᱷᱮᱡᱟ ᱢᱟᱧ ᱮᱢᱮᱫ ᱠᱟᱱ ᱜᱮ, ᱛᱷᱚᱢᱟ ᱥᱮ ᱢᱮᱱᱫᱟ ᱮᱢ ᱮᱫᱟ, ᱚᱠᱚᱭᱮᱢ ᱮᱢᱟᱭ ᱠᱟᱱᱟ ᱩᱲᱤ ᱫᱚ? ᱦᱮᱸ, ᱮᱢᱟᱭ ᱢᱮ ᱚᱱᱠᱟᱱ ᱡᱟᱱᱮ ᱢᱟᱱᱮ ᱦᱚᱲ, ᱢᱟᱹᱡᱷᱤ ᱯᱟᱨᱟᱱᱤᱠ, ᱟᱞᱮ ᱫᱚ ᱪᱟᱸᱫᱟ᱾ ᱟᱨ ᱱᱤᱭᱟᱹ ᱢᱮᱱ ᱠᱟᱛᱮ ᱜᱮ ᱪᱮᱫ ᱞᱮᱠᱟ ᱠᱩᱞᱦᱩ ᱛᱮ ᱟᱹᱰᱤ ᱪᱮᱫ ᱮᱢ ᱢᱮᱱᱟ, ᱫᱤᱢᱟᱜᱽ ᱥᱮ ᱦᱟᱨ ᱥᱮ ᱭᱮ ᱥᱚᱵ ᱠᱟᱢ ᱠᱟᱨᱛᱟ ᱦᱟᱭ, ᱛᱚ ᱤᱱᱟᱹᱜ ᱜᱮ ᱤᱧ ᱫᱚᱧ ᱨᱚᱲ ᱛᱟᱵᱚᱱᱟ᱾ ᱩᱱᱤ ᱡᱚᱜᱽ ᱢᱟᱹᱡᱷᱤ ᱟᱪᱪᱷᱟ, ᱢᱤᱫ ᱵᱟᱨ ᱱᱚᱰᱮ ᱠᱟᱛᱷᱟ ᱱᱟᱦᱟᱜ ᱢᱤᱫᱴᱮᱡ ᱢᱮᱱᱟ, ᱡᱟᱦᱟᱸ ᱟᱛᱳ ᱨᱮᱜᱮᱧ ᱧᱮᱞ ᱵᱟᱲᱟ ᱟᱠᱟᱫᱟ, ᱵᱚᱞᱮ ᱡᱟᱦᱟᱸ ᱢᱤᱫᱴᱮᱡ ᱜᱮ ᱢᱤᱫ ᱢᱟᱹᱡᱷᱤ ᱠᱚ ᱛᱟᱦᱮᱱᱟ ᱟᱨ ᱢᱤᱫ ᱤᱭᱟᱹ ᱠᱚ, ᱢᱤᱫ ᱦᱚᱛᱮ ᱛᱮᱜᱮ ᱡᱟᱦᱟᱱᱟᱜ ᱯᱩᱡᱟᱹ ᱯᱟᱥᱟ ᱡᱟᱭᱜᱟ ᱚᱱᱟ ᱯᱩᱡᱟᱹ ᱛᱷᱟᱱ ᱦᱚᱸ ᱢᱤᱫᱴᱮᱡ ᱜᱮ ᱛᱟᱦᱮᱱᱟ ᱟᱨ ᱢᱤᱫ ᱛᱮᱜᱮ ᱠᱚ ᱯᱩᱡᱟᱹ ᱯᱟᱴᱚᱜ ᱵᱟᱲᱟᱜᱼᱟ ᱟᱨ ᱤᱭᱟᱹ ᱜᱮ᱾ ᱟᱫᱚ ᱱᱚᱰᱮ ᱵᱟᱵᱟᱨ ᱫᱚᱢ ᱦᱟᱸᱜ ᱤᱭᱟᱹ ᱦᱩᱭᱩᱜ ᱠᱟᱱᱟ᱾ ᱟᱫᱚ ᱪᱮᱫ ᱱᱚᱣᱟ ᱵᱟᱵᱟᱨ ᱫᱚᱢ ᱫᱚ ᱱᱚᱝᱠᱟ ᱡᱩᱛᱩᱜ ᱠᱟᱱᱟ ᱥᱮ ᱵᱟᱝ? ᱧᱮᱞ ᱢᱮ, ᱚᱠᱟ ᱫᱚ ᱟᱞᱮ ᱨᱮᱱ ᱪᱟᱸᱫᱟ ᱠᱟᱛᱮ ᱞᱮ ᱯᱩᱡᱟᱹᱭᱮᱫ ᱠᱟᱱ, ᱢᱟᱹᱡᱷᱤ ᱯᱟᱨᱟᱱᱤᱠ ᱠᱚ ᱠᱚᱭᱮᱫ ᱞᱮ ᱪᱟᱸᱫᱟ, ᱢᱤᱫ ᱫᱷᱚᱢ ᱜᱮ ᱯᱩᱡᱟᱹ ᱦᱩᱭᱩᱜᱼᱟ, ᱢᱟᱹᱦᱱᱟᱹ ᱨᱮ ᱱᱚᱰᱮ ᱫᱚ ᱯᱩᱡᱟᱹ ᱦᱩᱭᱩᱜ ᱠᱟᱱ ᱜᱮᱭᱟ, ᱟᱞᱮ ᱞᱮ ᱮᱢ ᱫᱟ ᱪᱟᱸᱫᱟ᱾ ᱞᱮᱠᱤᱱ ᱩᱱᱠᱩ ᱫᱚ ᱮᱱᱛᱮ ᱢᱟᱱᱮ ᱪᱮᱫ ᱠᱚ ᱯᱩᱡᱟᱹᱭᱮᱫᱟ ᱵᱟᱠᱚ ᱯᱩᱡᱟᱹᱭᱮᱫᱟ, ᱠᱟᱦᱱᱟ ᱢᱩᱥᱠᱤᱞ ᱜᱮᱭᱟ᱾ ᱟᱨ ᱪᱟᱸᱫᱟ ᱦᱚᱸ ᱵᱟᱠᱚ ᱮᱢᱚᱜ ᱠᱟᱱᱟ᱾ ᱦᱮᱸ? ᱪᱟᱸᱫᱟ ᱦᱚᱸ ᱵᱟᱠᱚ ᱮᱢᱚᱜ ᱠᱟᱱᱟ᱾ ᱟᱫᱚ ᱤᱧ ᱢᱮᱱᱫᱟ, ᱵᱟᱢ ᱠᱩᱥᱤᱭᱟᱛᱤᱧ ᱠᱟᱱᱟ, ᱤᱧᱟᱹᱜ ᱫᱚᱢ ᱟᱞᱚᱢ ᱮᱢᱚᱜᱼᱟ᱾ ᱦᱮᱸ? ᱵᱟᱢ ᱠᱩᱥᱤᱭᱟᱛᱤᱧᱟ, ᱟᱞᱚᱢ ᱤᱢᱟᱹᱧᱟ᱾ ᱞᱮᱠᱤᱱ ᱢᱮᱱ ᱠᱚ ᱡᱟᱦᱮᱨ ᱛᱷᱟᱱ ᱦᱚᱸ ᱜᱷᱮᱨᱟᱣ ᱮᱥᱮᱫᱟ, ᱟᱨ ᱚᱸᱰᱮ ᱦᱚᱸ ᱯᱩᱡᱟᱹᱭᱮᱫ ᱛᱟᱦᱮᱱᱟ, ᱵᱟ ᱪᱚᱞᱮ ᱢᱟᱱᱟᱭᱮᱫ ᱢᱮ᱾ ᱟᱫᱚ ᱢᱟᱱᱮ ᱠᱚᱪᱞᱚᱝ ᱤᱧ ᱦᱚᱸ, ᱡᱟᱦᱟᱸᱭ ᱜᱮ ᱢᱟᱱ ᱞᱤᱭᱟ, ᱤᱧ ᱦᱚᱸ ᱢᱟᱱ ᱞᱤᱭᱟ ᱢᱤᱫᱴᱮᱡ ᱩᱫᱟᱦᱚᱨᱚᱱ ᱤᱧ ᱢᱮᱱᱫᱟ, ᱵᱟᱨ ᱵᱚᱭᱦᱟ ᱟᱞᱟᱝ, ᱛᱷᱚᱲᱟ ᱜᱟᱱ ᱫᱟᱠᱟᱢ ᱤᱢᱟᱹᱧᱟ, ᱩᱱᱤ ᱫᱚ ᱰᱷᱮᱨ ᱜᱮ, ᱞᱟᱹᱲᱦᱟᱹᱭ ᱜᱮᱭᱟᱢ᱾ ᱚᱱᱮ ᱚᱱᱠᱟ ᱦᱩᱭ ᱠᱟᱱᱟ᱾ ᱟᱪᱪᱷᱟ, ᱱᱟ ᱱᱚᱰᱮ ᱱᱟᱦᱟᱜ ᱟᱹᱰᱤ ᱰᱷᱮᱨ ᱠᱟᱛᱷᱟ ᱜᱮᱢ ᱞᱟᱹᱭ ᱠᱮᱫᱟ᱾ ᱟᱫᱚ ᱱᱚᱰᱮ ᱦᱟᱸᱜ ᱤᱧ ᱠᱩᱞᱤᱭᱮᱫ ᱢᱮᱭᱟ, ᱡᱟᱦᱟᱸ ᱩᱱᱠᱩ ᱠᱚ ᱞᱟᱹᱭ ᱠᱮᱫᱟ, ᱱᱚᱜᱼᱚᱭ ᱩᱱᱠᱩ ᱫᱚᱠᱚ ᱯᱩᱡᱟᱹ ᱠᱮᱫᱟ ᱟᱨ ᱟᱞᱮ ᱫᱚ ᱱᱚᱜᱼᱚᱭ ᱵᱟᱠᱚ ᱯᱩᱡᱟᱹ ᱦᱚᱪᱚᱣᱟᱜ ᱞᱮᱭᱟ᱾ ᱟᱫᱚ ᱱᱚᱣᱟ ᱨᱮ ᱡᱟᱦᱟᱸ ᱩᱱᱠᱩ ᱠᱚ ᱢᱮᱱ ᱠᱷᱟᱡ, ᱱᱤᱛ ᱠᱚ ᱡᱟᱦᱟᱸ ᱠᱚ ᱯᱩᱡᱟᱹᱭ ᱠᱷᱟᱡ, ᱟᱫᱚ ᱡᱟᱦᱟᱸ ᱚᱱᱟ ᱨᱮ ᱪᱮᱫ? ᱤᱧᱟᱹᱜ ᱥᱟᱡᱮᱥᱚᱱ ᱠᱟᱱᱟ, ᱟᱸᱡᱚᱢ ᱢᱮ, ᱤᱧᱟᱹᱜ ᱥᱟᱡᱮᱥᱚᱱ ᱠᱟᱱᱟ, ᱟᱢ ᱫᱷᱚᱨᱚᱢᱮᱢ ᱵᱚᱫᱚᱞ ᱠᱮᱫᱟ, ᱛᱚ ᱮᱴᱟᱜ ᱡᱟᱭᱜᱟ ᱨᱮ ᱧᱮᱞ ᱡᱚᱱᱚᱜ ᱢᱮ᱾ ᱚᱸᱰᱮ ᱫᱚ ᱵᱟᱝ᱾ ᱚᱸᱰᱮ ᱫᱚ ᱵᱟᱝ᱾ ᱤᱧ ᱦᱚᱸ ᱵᱟᱭ ᱯᱩᱡᱟᱹ ᱦᱚᱪᱚ ᱟᱠᱟᱫᱤᱧᱟ ᱡᱤ᱾ ᱚᱸᱰᱮ ᱫᱚ ᱵᱟᱝ᱾ ᱪᱮᱫᱟᱜ ᱛᱮ ᱯᱩᱡᱟᱹ ᱡᱚᱠᱷᱚᱱ ᱠᱚ ᱠᱚᱪᱞᱚᱝ ᱠᱟᱱᱟ, ᱱᱚᱝᱠᱟ ᱚᱠᱟ ᱴᱷᱮᱡ ᱢᱚᱱᱫᱤᱨ ᱢᱮᱱᱟᱜᱼᱟ, ᱟᱫᱚ ᱚᱠᱟ ᱴᱷᱮᱡ ᱱᱚᱰᱮ ᱢᱟ ᱟᱫᱚ ᱪᱮᱫ ᱞᱮᱠᱟᱧ ᱫᱩᱲᱩᱵᱚᱜᱼᱟ? ᱦᱮᱸ? ᱚᱸᱰᱮ ᱢᱟ ᱵᱚᱸᱜᱟ ᱢᱮᱱᱟᱭ ᱛᱤᱧ, ᱫᱩᱲᱩᱵ ᱦᱚᱸ ᱵᱟᱹᱧ ᱡᱩᱛᱩᱜ ᱠᱟᱱᱟ, ᱤᱠᱲᱩᱢ ᱵᱟᱹᱧ ᱡᱩᱛᱩᱜ ᱠᱟᱱᱟ᱾ ᱟᱫᱚ ᱤᱧ ᱫᱚ ᱱᱤᱭᱟᱹ ᱠᱟᱱ ᱛᱤᱧ᱾ ᱚᱸᱰᱮ ᱠᱚ ᱱᱚᱣᱟ ᱠᱚ ᱠᱟᱛᱷᱟ ᱠᱚ ᱢᱮᱱ ᱠᱮᱫᱟ, ᱵᱚᱞᱮ ᱱᱚᱜᱼᱚᱭ ᱟᱞᱮ ᱱᱟᱠᱷᱟ ᱫᱚᱞᱮ ᱥᱟᱯᱷᱟᱣ ᱠᱟᱫᱟ ᱟᱨ ᱩᱱᱠᱩ ᱱᱟᱠᱷᱟ ᱫᱚ ᱜᱟᱡᱟᱲ ᱜᱮ, ᱪᱮᱫ ᱞᱮᱠᱟ ᱜᱟᱡᱟᱲ ᱨᱮᱠᱚ ᱯᱩᱡᱟᱹ ᱠᱮᱫᱟ ᱥᱮ ᱪᱮᱫ ᱞᱮᱠᱟ? ᱟᱜᱟᱨ ᱤᱱᱟᱹᱜ ᱜᱮ ᱟᱜᱟᱨ ᱫᱩᱞᱟᱹᱲ ᱢᱮᱱᱟᱜ ᱛᱟᱢᱟ, ᱯᱩᱨᱟᱹ ᱜᱮᱢ ᱥᱟᱯᱷᱟ ᱜᱮᱭᱟ ᱡᱟᱦᱮᱨ ᱛᱷᱟᱱ᱾ ᱦᱚᱲ ᱨᱮᱭᱟᱜ ᱥᱟᱯᱷᱟ ᱟᱜᱟᱨ ᱢᱮᱱᱟᱜ ᱛᱟᱢᱟ ᱡᱟᱦᱮᱨ ᱛᱷᱟᱱ ᱜᱮ ᱯᱩᱨᱟᱹ, ᱦᱮᱸ? ᱵᱟᱝ ᱦᱳ, ᱥᱟᱯᱷᱟᱭ ᱢᱮ᱾ ᱥᱟᱯᱷᱟ ᱫᱚᱢ ᱥᱟᱯᱷᱟ ᱠᱮᱫᱟ, ᱴᱷᱤᱠ ᱜᱮᱭᱟ, ᱟᱢ ᱯᱩᱡᱟᱹ ᱥᱟᱯᱷᱟᱭ ᱢᱮ᱾ ᱦᱮᱸ᱾ ᱤᱧ ᱢᱟᱱᱟᱜ ᱠᱟᱱᱟ, ᱞᱮᱠᱤᱱ ᱤᱧ ᱪᱮᱫᱟᱜ ᱮᱢ ᱠᱚᱪᱞᱚᱝ ᱤᱧᱟ ᱮᱴᱟᱜ ᱛᱮ? ᱢᱮᱱ ᱯᱨᱚᱵᱞᱮᱢ ᱠᱟᱱᱟ, ᱤᱧ ᱫᱚ ᱵᱚᱞᱮᱧ ᱢᱮᱱᱫᱟ, ᱟᱜᱟᱨ ᱚᱱᱟ ᱜᱮᱪᱚ ᱵᱟᱨ ᱵᱟᱨᱤᱧ ᱢᱮᱱᱫᱟ, ᱟᱜᱟᱨ ᱤᱧᱟᱹᱜ ᱫᱷᱚᱨᱚᱢ ᱨᱮ ᱵᱟᱢ ᱠᱩᱥᱤ ᱠᱟᱱᱟ, ᱮᱴᱟᱜ ᱨᱮ ᱤᱭᱟᱹ ᱢᱮ, ᱡᱟᱦᱮᱨ ᱛᱷᱟᱱ, ᱢᱟᱹᱡᱷᱤ ᱛᱷᱟᱱ, ᱞᱟᱠᱲᱟ ᱰᱩᱝᱨᱤ ᱦᱚᱸ ᱢᱮᱱᱟᱜᱼᱟ, ᱚᱸᱰᱮ ᱜᱮ ᱯᱩᱡᱟᱹ ᱥᱮ᱾ ᱟᱨ ᱱᱚᱜᱼᱚᱭ ᱯᱮ ᱟᱸᱡᱚᱢ ᱠᱮᱫᱟ, ᱱᱚᱰᱮᱱ ᱠᱚ ᱵᱩᱫᱽᱫᱷᱤᱡᱤᱵᱤ ᱱᱚᱜᱼᱚ ᱱᱚᱝᱠᱟᱱ ᱠᱟᱛᱷᱟ ᱠᱚ ᱞᱟᱹᱭ ᱠᱮᱫᱟ᱾ ᱟᱨ ᱡᱟᱦᱟᱸ ᱵᱚᱱ ᱟᱸᱡᱚᱢ ᱠᱮᱫᱟ, ᱚᱸᱰᱮ ᱟᱹᱰᱤ ᱩᱛᱟᱹᱨ ᱪᱮᱜᱚ ᱵᱮᱜᱚ ᱦᱩᱭ ᱞᱮᱱᱟ᱾ ᱟᱨ ᱡᱟᱦᱟᱸ ᱱᱩᱭᱮ ᱞᱟᱹᱭ ᱠᱮᱫᱟ, ᱜᱚᱜᱚ ᱛᱟᱠᱚ ᱦᱚᱸ ᱚᱸᱰᱮ ᱠᱚ ᱪᱟᱞᱟᱣ ᱞᱮᱱᱟ᱾ ᱟᱫᱚ ᱱᱚᱰᱮ ᱱᱟᱦᱟᱜ ᱜᱚᱜᱚ ᱛᱟᱠᱚ ᱠᱚ ᱢᱤᱫ ᱵᱟᱨ ᱢᱮᱱᱟᱜ ᱠᱚᱣᱟ, ᱟᱨ ᱩᱱᱠᱩ ᱴᱷᱮᱡ ᱠᱷᱚᱡ ᱜᱮ ᱢᱤᱫ ᱵᱟᱨ ᱠᱟᱛᱷᱟ ᱵᱚᱱ ᱟᱸᱡᱚᱢᱟ᱾ ᱛᱚᱵᱮ ᱫᱤᱫᱤ, ᱡᱚᱦᱟᱨ ᱜᱮ᱾ ᱡᱚᱦᱟᱨ᱾ ᱡᱟᱦᱟᱸ ᱱᱚᱰᱮ ᱟᱯᱮᱭᱟᱜ ᱱᱚᱰᱮ ᱱᱚᱣᱟ ᱟᱛᱳ ᱨᱮ ᱡᱟᱦᱟᱸ ᱮᱴᱠᱮᱴᱚᱬᱮ ᱱᱚᱣᱟ ᱥᱤᱨᱡᱟᱹᱣ ᱠᱟᱱᱟ, ᱞᱟᱹᱲᱦᱟᱹᱭ ᱡᱷᱟᱜᱽᱲᱟ, ᱟᱢ ᱫᱚ ᱛᱤᱱᱟᱹᱜ ᱦᱟᱹᱨᱤᱡ ᱮᱢ ᱵᱟᱲᱟᱭᱟ? ᱟᱢ ᱦᱚᱸᱢ ᱪᱟᱞᱟᱣ ᱞᱮᱱᱟ ᱚᱸᱰᱮ ᱡᱟᱦᱮᱨ ᱛᱮ? ᱧᱮᱞ ᱢᱮ, ᱥᱟᱹᱨᱤ ᱠᱟᱛᱷᱟ ᱱᱚᱣᱟ ᱠᱟᱱᱟ, ᱤᱧ ᱫᱚ ᱞᱟᱦᱟ ᱨᱮᱫᱚ ᱵᱟᱹᱧ ᱵᱟᱰᱟᱭ ᱠᱟᱱ ᱛᱟᱦᱮᱸᱜᱼᱟ᱾ ᱟᱨ ᱮᱠᱪᱩᱭᱮᱞᱤ ᱨᱮ ᱤᱧ ᱦᱚᱸ ᱵᱚᱞᱮ ᱛᱷᱚᱲᱟ ᱜᱟᱱ ᱥᱟᱭᱤᱰ ᱧᱚᱜ ᱜᱤᱭᱟᱹᱧ ᱱᱚᱣᱟ ᱠᱷᱚᱱ, ᱪᱮᱫᱟᱜ ᱤᱧ ᱫᱚᱧ ᱠᱨᱤᱥᱪᱟᱱ ᱠᱟᱱᱟ᱾ ᱟᱪᱪᱷᱟ, ᱟᱪᱪᱷᱟ᱾ ᱴᱷᱤᱠ᱾ ᱡᱚ ᱵᱟᱛ ᱥᱟᱪ ᱠᱟᱱᱟ, ᱤᱧ ᱫᱚ ᱥᱟᱪ ᱤᱧ ᱨᱚᱲᱟ᱾ ᱟᱪᱪᱷᱟ, ᱟᱪᱪᱷᱟ᱾ ᱦᱮᱸ᱾ ᱵᱚᱞᱮ ᱤᱧ ᱫᱚ ᱱᱤᱭᱟᱹ ᱱᱤᱱᱟᱹᱜ ᱤᱧ ᱵᱟᱰᱟᱭᱟ, ᱠᱩᱞᱣᱟ ᱟᱛᱳ ᱨᱮ 1999 ᱨᱤᱧ ᱞᱮᱵᱮᱫ ᱟᱠᱟᱫᱟ᱾ ᱟᱪᱪᱷᱟ, ᱴᱷᱤᱠ? ᱛᱚ 1999 ᱠᱷᱚᱡ ᱛᱤᱦᱤᱧ ᱦᱚᱸ, ᱛᱤᱦᱤᱧ ᱦᱟᱹᱵᱤᱡ 2026 ᱪᱟᱞᱟᱜ ᱠᱟᱱᱟ᱾ ᱛᱚ ᱛᱤᱥ ᱦᱚᱸ ᱱᱚᱝᱠᱟᱱᱟᱜ ᱠᱟᱛᱷᱟ ᱢᱟ ᱩᱱᱟᱹᱜ ᱫᱤᱱ ᱢᱟ ᱟᱞᱮ ᱢᱟ ᱵᱟᱞᱮ ᱟᱸᱡᱚᱢ ᱟᱹᱜᱩ ᱟᱠᱟᱫ ᱛᱟᱦᱮᱸᱫᱼᱟ ᱡᱮ ᱱᱚᱣᱟ ᱫᱚ ᱢᱟᱨᱟᱝ ᱵᱩᱨᱩᱣᱟᱜ ᱛᱷᱟᱱ ᱠᱟᱱᱟ, ᱡᱟᱦᱮᱨ ᱛᱷᱟᱱ ᱠᱟᱱᱟ ᱥᱮ ᱟᱨ ᱮᱴᱟᱜ ᱠᱚᱣᱟᱜ᱾ ᱚᱸᱰᱮ ᱫᱚ ᱮᱠᱢᱟᱛᱨᱚ ᱵᱚᱞᱮ ᱟᱞᱮ ᱫᱚᱞᱮ ᱵᱟᱰᱟᱭᱟ ᱱᱚᱣᱟ ᱫᱚ ᱵᱤᱫᱤᱱ ᱦᱚᱲ ᱠᱚᱣᱟᱜ ᱠᱩᱞᱦᱟᱹ ᱨᱮᱭᱟᱜ ᱡᱟᱦᱮᱨ ᱛᱷᱟᱱ ᱠᱟᱱᱟ, ᱚᱱᱟ ᱞᱮ ᱵᱟᱰᱟᱭᱟ᱾ ᱟᱫᱚ ᱱᱮᱛᱟᱨ ᱢᱟᱞᱮ ᱧᱮᱞᱮᱫ ᱠᱚ ᱢᱤᱫ ᱵᱟᱨ ᱵᱚᱪᱷᱚᱨ ᱠᱷᱚᱡ ᱢᱟ ᱱᱩᱠᱩ ᱢᱟᱨᱟᱝ ᱵᱩᱨᱩ ᱠᱚ ᱵᱚᱞᱚ ᱠᱟᱱᱟ᱾ ᱟᱫᱚ ᱩᱱᱠᱩ ᱦᱚᱸ ᱚᱸᱰᱮ ᱜᱮᱠᱚ ᱯᱩᱡᱟᱹᱜ ᱠᱟᱱᱟ᱾ ᱟᱫᱚ ᱱᱚᱣᱟ ᱵᱩᱡᱷᱟᱹᱣ ᱵᱟᱞᱮ ᱧᱟᱢ ᱮᱫᱟ ᱡᱮ ᱱᱩᱠᱩ ᱱᱟᱣᱟ ᱢᱟᱹᱡᱷᱤ ᱪᱩᱱᱟᱹᱣ ᱠᱟᱛᱮ ᱛᱚ ᱱᱩᱠᱩ ᱱᱚᱣᱟ ᱱᱟᱦᱤ ᱩᱱᱠᱩ ᱱᱩᱠᱩ ᱢᱟᱹᱡᱷᱤ ᱛᱮᱠᱚ ᱢᱟᱹᱡᱷᱤᱜ ᱠᱟᱱᱟ, ᱱᱟᱦᱤ ᱩᱱᱠᱩ ᱟᱯᱱᱮ ᱠᱚ ᱢᱟᱹᱡᱷᱤ ᱠᱚ ᱪᱩᱱᱟᱹᱣ ᱠᱟᱱᱟ᱾ ᱟᱫᱚ ᱦᱚᱸᱜᱼᱚᱭ ᱱᱚᱣᱟ ᱠᱟᱛᱷᱟ ᱠᱷᱟᱹᱛᱤᱨ ᱜᱮ ᱩᱱᱠᱩ ᱵᱚᱞᱮ ᱪᱮᱫᱟᱜ ᱱᱚᱰᱮ ᱠᱚ ᱦᱤᱡᱩᱜ ᱠᱟᱱᱟ? ᱟᱞᱮ ᱢᱟᱞᱮ ᱵᱟᱰᱟᱭᱟ ᱵᱚᱞᱮ ᱱᱚᱣᱟ ᱫᱚ ᱵᱤᱫᱤᱱ ᱦᱚᱲ ᱠᱚᱣᱟᱜ, ᱠᱩᱞᱦᱟᱹ ᱵᱤᱫᱤᱱ ᱦᱚᱲ ᱠᱚᱣᱟᱜ ᱡᱟᱦᱮᱨ ᱛᱷᱟᱱ ᱠᱟᱱᱟ᱾ ᱟᱪᱪᱷᱟ ᱫᱤᱫᱤ, ᱱᱚᱰᱮ ᱦᱟᱸᱜ ᱱᱩᱠᱩ, ᱱᱚᱣᱟ ᱠᱚ ᱡᱟᱦᱟᱸ ᱩᱱᱠᱩ ᱠᱚ ᱯᱩᱡᱟᱹ ᱯᱟᱥᱟ ᱟᱹᱜᱩᱭᱮᱫ ᱠᱟᱱ, ᱱᱚᱣᱟ ᱫᱚ ᱛᱤᱱᱟᱹᱜ ᱫᱤᱱ ᱠᱷᱚᱱ ᱟᱢ ᱧᱮᱞ ᱠᱟᱜᱼᱟ? ᱱᱚᱣᱟ ᱮᱠᱮᱱ 2 ᱵᱚᱪᱷᱚᱨ ᱠᱷᱚᱡ ᱦᱩᱭᱩᱜ ᱠᱟᱱᱟ᱾ 2 ᱵᱚᱪᱷᱚᱨ ᱠᱷᱚᱡ? ᱱᱚᱝᱠᱟᱱᱟᱜ ᱯᱨᱚᱵᱞᱮᱢ ᱮᱠᱮᱱ 2 ᱵᱚᱪᱷᱚᱨ ᱠᱷᱚᱡ ᱦᱩᱭᱩᱜ ᱠᱟᱱᱟ᱾ ᱱᱟᱱᱟ ᱠᱟᱨᱛᱮ ᱜᱮ, ᱱᱟᱱᱟ ᱠᱟᱨᱛᱮ ᱜᱮ ᱡᱚᱵᱚᱨᱡᱚᱥᱛᱤ ᱱᱚᱰᱮ ᱠᱚ ᱵᱚᱞᱚᱜ ᱠᱟᱱᱟ᱾ ᱟᱨ ᱵᱟᱝᱠᱷᱟᱡ ᱩᱱᱠᱩᱣᱟᱜ ᱮᱠᱪᱩᱭᱮᱞᱤ ᱨᱮ ᱥᱟᱹᱦᱤ ᱵᱟᱛ ᱤᱧ ᱞᱟᱹᱭ ᱠᱷᱟᱡ ᱫᱚ, ᱩᱱᱠᱩ ᱫᱚ ᱦᱟᱨᱠᱟᱴᱟ ᱰᱤᱸᱰᱟᱹ ᱨᱮ ᱩᱱᱠᱩ ᱫᱚ ᱡᱟᱦᱮᱨ ᱛᱷᱟᱱ ᱟᱠᱚᱣᱟᱜ ᱠᱚ ᱵᱤᱫ ᱞᱮᱫᱟ᱾ ᱟᱪᱪᱷᱟ᱾ ᱡᱟᱦᱮᱨ ᱛᱷᱟᱱ ᱢᱚᱛᱞᱚᱵ ᱩᱱᱠᱩ ᱨᱮᱱ ᱵᱚᱸᱜᱟ ᱵᱩᱨᱩ ᱛᱤᱱᱟᱹᱜ ᱠᱚ ᱛᱟᱦᱮᱸ ᱠᱟᱱᱟ, ᱩᱱᱠᱩ ᱚᱸᱰᱮ ᱠᱚ ᱛᱟᱦᱮᱸ ᱠᱟᱱ ᱛᱟᱠᱚᱣᱟ᱾ ᱟᱵ ᱪᱮᱫ ᱠᱚ ᱵᱟᱛ ᱦᱩᱭᱱᱟ ᱦᱟᱨᱠᱟᱴᱟ ᱨᱮᱱ ᱟᱨ ᱱᱩᱠᱩ ᱛᱨᱤᱵᱷᱩᱵᱚᱱ ᱦᱟᱸᱥᱫᱟ ᱡᱚ ᱟᱡ ᱢᱟᱨᱟᱝ ᱵᱩᱨᱩ ᱠᱟᱱᱟᱭ᱾ ᱟᱵ ᱩᱱᱠᱩ ᱵᱤᱪ ᱨᱮ ᱪᱮᱫ ᱵᱟᱛ ᱦᱩᱭᱱᱟ, ᱤᱱᱟᱹ ᱠᱟᱛᱮ ᱫᱚ ᱩᱱᱤ ᱫᱚ ᱱᱩᱠᱩ ᱟᱞᱮ ᱵᱤᱫᱤᱱ ᱵᱚᱭᱦᱟᱣᱟᱜ ᱡᱟᱦᱮᱨ ᱛᱷᱟᱱ ᱨᱮ ᱯᱩᱡᱟᱹ ᱮ ᱮᱦᱚᱵ ᱠᱮᱫᱟ᱾ ᱟᱫᱚ ᱱᱩᱠᱩᱣᱟᱜ ᱠᱟᱛᱷᱟ ᱫᱚ ᱱᱤᱱᱟᱹᱜ ᱠᱟᱱ ᱛᱟᱠᱚ ᱜᱮᱭᱟ ᱡᱮ ᱵᱚᱞᱮ ᱱᱚᱰᱮ ᱫᱚ ᱮᱱᱛᱮᱫ ᱟᱹᱰᱤ ᱫᱤᱱ ᱠᱷᱚᱡ ᱵᱤᱫᱤᱱ ᱵᱚᱭᱦᱟᱣᱟᱜ ᱡᱟᱦᱮᱨ ᱛᱷᱟᱱ ᱠᱟᱱᱟ᱾ ᱡᱮᱭᱥᱮ ᱠᱤ ᱵᱚᱱ ᱧᱮᱞ ᱮᱫᱟ ᱱᱚᱰᱮ ᱢᱤᱫᱴᱮᱡ ᱢᱟᱹᱡᱷᱤ ᱛᱷᱟᱱ, ᱦᱟᱱᱟ ᱢᱤᱫᱴᱮᱡ ᱢᱟᱹᱡᱷᱤ ᱛᱷᱟᱱ᱾ ᱢᱟᱹᱡᱷᱤ ᱛᱷᱟᱱ ᱫᱚ ᱵᱤᱫᱤᱱ ᱫᱷᱚᱨᱚᱢ ᱨᱮᱭᱟᱜ ᱟᱹᱰᱤ ᱢᱟᱱ ᱢᱟᱱᱚᱛ ᱡᱤᱱᱤᱥ ᱠᱟᱱᱟ, ᱟᱨ ᱚᱱᱠᱟ ᱞᱮᱠᱟᱛᱮ ᱡᱟᱦᱮᱨ ᱦᱚᱸ ᱟᱹᱰᱤ ᱢᱟᱱ ᱢᱟᱱᱚᱛ ᱡᱤᱱᱤᱥ ᱠᱟᱱᱟ᱾ ᱮᱱᱛᱮᱫ ᱥᱚᱢᱚᱭ ᱨᱮ ᱟᱹᱰᱤ ᱟᱸᱴ ᱱᱚᱣᱟ ᱠᱤᱱ ᱨᱮᱭᱟᱜ ᱡᱟᱹᱨᱩᱨᱟᱛ ᱯᱟᱲᱟᱜ ᱠᱟᱱᱟ᱾ ᱟᱫᱚ ᱚᱱᱟ ᱞᱮᱠᱟᱛᱮ ᱟᱞᱮ ᱞᱮ ᱢᱮᱱ ᱦᱚᱪᱚᱭᱟ, ᱵᱚᱞᱮ ᱚᱸᱰᱮ ᱫᱚ ᱮᱠᱮᱱ ᱵᱤᱫᱤᱱ ᱵᱚᱭᱦᱟ ᱜᱮᱠᱚ ᱯᱩᱡᱟᱹᱜ, ᱡᱚ ᱟᱫᱷᱩᱱᱤᱠ ᱠᱷᱚᱡ ᱠᱚ ᱯᱩᱡᱟᱹ ᱦᱤᱡᱩᱜ ᱠᱟᱱ᱾ ᱟᱨ ᱩᱱᱠᱩᱣᱟᱜ ᱜᱮ, ᱡᱮᱢᱚᱱ ᱮᱴᱟᱜ ᱠᱚᱫᱚ ᱵᱟᱝ᱾ ᱟᱨ ᱚᱱᱮ ᱡᱮᱭᱥᱮ ᱠᱤ ᱟᱨ ᱵᱚᱭᱦᱟ ᱠᱚ ᱢᱮᱱᱮᱫ ᱞᱮᱠᱟᱱ ᱞᱮᱠᱟ, ᱵᱚᱞᱮ ᱚᱸᱰᱮ ᱛᱚᱵᱮ ᱟᱭᱢᱟ ᱦᱚᱲ ᱠᱚ ᱢᱟᱝ ᱫᱟᱲᱮᱭᱟᱜᱼᱟ᱾ ᱩᱱᱠᱩ ᱟᱜᱟᱨ ᱠᱚ ᱢᱟᱝ ᱮᱫ ᱞᱮᱠᱟ ᱠᱷᱟᱡ ᱢᱟ, ᱛᱚᱵᱮ ᱦᱟᱨᱮᱠ ᱦᱚᱲ ᱚᱸᱰᱮ ᱞᱟᱹᱜᱤᱫ ᱠᱚ ᱢᱟᱝ ᱫᱟᱲᱮᱭᱟᱜᱼᱟ᱾ ᱜᱟᱯᱟ ᱦᱤᱞᱳᱜ ᱠᱚ ᱢᱮᱱᱟ, ᱡᱩᱞᱦᱟ ᱦᱚᱸ ᱟᱞᱮ ᱵᱤᱪ ᱨᱮᱜᱮ ᱢᱮᱱᱟᱜ ᱠᱚᱣᱟ, ᱟᱞᱮ ᱠᱩᱞᱦᱟᱹ ᱥᱤᱢᱟᱹᱱᱟ ᱨᱮᱜᱮ, ᱟᱛᱷᱣᱟ ᱱᱤᱭᱟᱹᱧ ᱢᱮᱱ ᱦᱚᱪᱚᱭᱟ, ᱩᱱᱠᱩ ᱠᱩᱞᱦᱟᱹ ᱵᱷᱤᱛᱨᱤ ᱨᱮᱱ ᱠᱟᱱ ᱜᱮᱭᱟ ᱠᱚ, ᱱᱚᱣᱟ ᱢᱚᱣᱡᱟ ᱨᱮᱱ ᱜᱮ᱾ ᱩᱱᱠᱩ ᱦᱚᱸᱠᱚ ᱢᱮᱱ ᱦᱚᱪᱚᱭᱟ ᱡᱮ ᱵᱚᱞᱮ ᱟᱞᱮ ᱦᱚᱸ ᱛᱚᱵᱮ ᱱᱚᱰᱮ ᱟᱞᱮᱭᱟᱜ ᱢᱚᱥᱡᱤᱫ ᱵᱮᱱᱟᱣ ᱞᱟᱹᱜᱤᱫ ᱛᱷᱚᱲᱟ ᱜᱟᱱ ᱡᱟᱭᱜᱟ ᱮᱢᱟᱣᱟᱞᱮ ᱯᱮ᱾ ᱛᱚ ᱚᱱᱟ ᱞᱮᱠᱟᱨᱮ ᱱᱟᱹᱣ ᱦᱮᱱᱟᱜ ᱠᱚᱣᱟ, ᱩᱱᱠᱩ ᱠᱚ ᱢᱮᱱᱟ, ᱟᱞᱮ ᱦᱚᱸ ᱛᱷᱚᱲᱟ ᱜᱟᱱ ᱢᱚᱱᱫᱤᱨ ᱵᱮᱱᱟᱣ ᱞᱟᱹᱜᱤᱫ, ᱵᱟᱡᱽᱨᱟᱝ ᱵᱟᱞᱤᱭᱟᱜ ᱢᱚᱱᱫᱤᱨ ᱵᱮᱱᱟᱣ ᱞᱟᱹᱜᱤᱫ ᱢᱤᱫ ᱠᱚᱱᱟ ᱨᱮ ᱟᱲᱟᱜ ᱟᱞᱮ ᱯᱮ᱾ ᱤᱥᱟᱹᱭ ᱦᱚᱲ ᱢᱮᱱᱟᱜ ᱠᱚᱣᱟ, ᱡᱮᱭᱥᱮ ᱠᱤ ᱩᱱᱠᱩ ᱠᱚ ᱢᱮᱱᱟ, ᱟᱞᱮ ᱦᱚᱸ ᱛᱷᱚᱲᱟ ᱜᱟᱱ ᱜᱤᱨᱡᱟᱹ ᱚᱲᱟᱜ ᱰᱮᱡ ᱰᱮᱡ ᱵᱮᱱᱟᱣ ᱞᱟᱹᱜᱤᱫ ᱡᱟᱭᱜᱟ ᱮᱢᱟᱣᱟᱞᱮ ᱯᱮ᱾ ᱛᱚ ᱟᱜᱟᱨ ᱚᱱᱟ ᱡᱟᱭᱜᱟ ᱜᱮ ᱡᱩᱫᱤ ᱟᱞᱮ ᱞᱮ ᱦᱟᱱᱟ ᱱᱟᱣᱟᱭ ᱠᱷᱟᱡ, ᱡᱚ ᱮᱱᱟᱱ ᱮᱦᱚᱵ ᱠᱷᱚᱡ ᱵᱚᱸᱜᱟ ᱵᱩᱨᱩ ᱠᱚ ᱵᱮᱱᱟᱣ ᱦᱮᱡ ᱟᱠᱟᱱ, ᱚᱸᱰᱮ ᱫᱚ ᱛᱚᱵᱮ ᱪᱮᱫ ᱞᱮᱠᱟ ᱦᱩᱭ ᱫᱟᱲᱮᱭᱟᱜᱼᱟ? ᱟᱫᱚ ᱱᱚᱣᱟ ᱠᱚ ᱠᱷᱟᱹᱛᱤᱨ ᱵᱟᱝ ᱢᱚᱡᱽ ᱟᱹᱭᱠᱟᱹᱜ ᱠᱟᱱᱟ ᱡᱚᱛᱚ ᱦᱚᱲ ᱜᱮ ᱟᱸᱡᱚᱢ ᱨᱮ, ᱵᱚᱞᱮ ᱡᱮᱢᱚᱱ ᱡᱚ ᱮᱱᱟᱱ ᱮᱦᱚᱵ ᱠᱷᱚᱡ ᱠᱚ ᱯᱩᱡᱟᱹ ᱦᱤᱡᱩᱜ ᱠᱟᱱ, ᱩᱱᱠᱩᱣᱟᱜ ᱠᱟᱱᱟ, ᱵᱤᱫᱤᱱ ᱦᱚᱲᱟᱜ ᱠᱟᱱᱟ, ᱵᱤᱫᱤᱱ ᱥᱚᱢᱟᱡᱽ ᱨᱮᱭᱟᱜ ᱠᱟᱱᱟ, ᱟᱨ ᱩᱱᱠᱩ ᱵᱤᱫᱤᱱ ᱦᱚᱲ ᱜᱮ ᱡᱮᱢᱚᱱ ᱚᱸᱰᱮ ᱫᱚᱠᱚ ᱯᱩᱡᱟᱹ᱾ ᱟᱞᱮᱭᱟᱜ ᱫᱚ ᱱᱤᱭᱟᱹ ᱠᱟᱱ ᱜᱮᱭᱟ ᱵᱚᱞᱮ ᱢᱟᱝ ᱫᱚ᱾ ᱟᱨ ᱟᱞᱚ ᱡᱮᱢᱚᱱ ᱡᱟᱦᱟᱱ ᱠᱟᱛᱷᱟ ᱦᱩᱭᱩᱜ, ᱵᱟᱥ ᱱᱩᱠᱩ ᱧᱮᱞᱛᱮ ᱫᱩᱠ ᱟᱹᱭᱠᱟᱹᱜ ᱠᱟᱱᱟ ᱡᱮ ᱵᱚᱞᱮ ᱩᱱᱠᱩ ᱚᱱᱟ ᱜᱷᱮᱨᱟᱣ ᱟᱠᱟᱫᱟᱭ, ᱡᱚ ᱥᱚᱨᱠᱟᱨᱮ ᱵᱮᱱᱟᱣ ᱟᱠᱟᱫᱟ, ᱫᱤᱣᱟᱨᱮ ᱵᱮᱱᱟᱣ ᱟᱠᱟᱫᱟ, ᱟᱨᱦᱚᱸ ᱚᱱᱟ ᱫᱤᱣᱟᱨ ᱵᱤᱪ ᱨᱮ ᱟᱨᱦᱚᱸ ᱚᱱᱟ ᱵᱚᱸᱜᱟ ᱵᱩᱨᱩ ᱴᱷᱮᱡ ᱠᱚ ᱮᱴᱮᱫ ᱟᱹᱪᱩᱨ ᱟᱠᱟᱫᱟ, ᱡᱚ ᱚᱱᱟ ᱢᱟᱫ ᱨᱮᱭᱟᱜ ᱤᱭᱟᱹᱛᱮ, ᱵᱟᱛᱟ ᱛᱮ᱾ ᱟᱫᱚ ᱱᱚᱣᱟ ᱠᱚ ᱞᱮᱠᱟᱛᱮ ᱮᱱᱛᱮᱫ ᱱᱩᱠᱩ ᱛᱷᱚᱲᱟ ᱜᱟᱱ ᱯᱩᱡᱟᱹᱭ ᱞᱟᱹᱜᱤᱫ ᱠᱚ ᱢᱩᱥᱠᱤᱞᱚᱜ ᱠᱟᱱ ᱠᱷᱟᱹᱛᱤᱨ ᱛᱮ ᱦᱚᱞᱟᱱᱚᱜ ᱡᱷᱟᱸᱜᱟ ᱢᱟᱸᱜᱟ ᱦᱩᱭᱱᱟ᱾ ᱟᱫᱚ ᱡᱷᱟᱸᱜᱟ ᱢᱟᱸᱜᱟ ᱦᱩᱭᱮᱱ ᱠᱷᱟᱡ ᱫᱚ ᱟᱞᱮ ᱧᱮᱧᱮᱞ ᱞᱮ ᱪᱟᱞᱟᱣᱱᱟ, ᱥᱟᱹᱨᱤ ᱜᱮ ᱚᱸᱰᱮ ᱞᱮ ᱧᱮᱞ ᱠᱮᱫ ᱠᱚᱣᱟ ᱵᱚᱞᱮ ᱱᱩᱠᱩ ᱠᱚ ᱫᱟᱞ ᱨᱟᱹᱯᱩᱫ ᱵᱟᱲᱟ ᱦᱚᱪᱚ ᱟᱠᱟᱱ ᱜᱮᱭᱟ᱾ ᱢᱤᱫ ᱵᱟᱨ ᱦᱚᱲ ᱠᱷᱩᱵ ᱠᱚ ᱠᱷᱩᱨᱟᱹᱪ ᱵᱟᱲᱟᱣ ᱠᱟᱱᱟ ᱢᱮᱫᱦᱟ ᱥᱮᱫ ᱛᱮ, ᱠᱚᱲᱟ ᱜᱤᱫᱽᱨᱟᱹ ᱠᱚ ᱨᱟᱵᱩᱲ ᱵᱟᱲᱟᱣ ᱟᱠᱟᱫ ᱠᱚᱣᱟ, ᱟᱭᱳ ᱦᱚᱲ ᱠᱚ᱾ ᱟᱞᱮ ᱫᱚ ᱵᱟᱞᱮ ᱥᱮᱱ ᱛᱤᱭᱳᱜ ᱞᱮᱫ ᱠᱚᱣᱟ ᱱᱚᱣᱟ ᱫᱚ᱾ ᱟᱫᱚ ᱱᱚᱣᱟ ᱠᱚ ᱵᱟᱝ ᱦᱩᱭᱩᱜ ᱞᱮᱠ ᱠᱟᱱᱟ᱾ ᱱᱚᱣᱟ ᱠᱚᱜᱮ ᱟᱯᱮ ᱫᱤᱥᱚᱢ ᱦᱚᱲ ᱴᱷᱮᱡ ᱠᱷᱚᱡ ᱟᱞᱮ ᱞᱮ ᱱᱮᱦᱚᱨᱚᱜᱼᱟ, ᱡᱟᱦᱟᱸ ᱟᱛᱳ ᱨᱮᱜᱮ ᱱᱚᱝᱠᱟ ᱵᱟᱝ, ᱡᱚ ᱠᱤ ᱡᱚ ᱮᱛᱚᱦᱚᱵ ᱠᱷᱚᱡ ᱵᱮᱱᱟᱣ ᱦᱮᱡ ᱟᱠᱟᱱᱟ, ᱚᱱᱟ ᱫᱚ ᱛᱟᱦᱮᱸ ᱦᱚᱪᱚ ᱜᱮ, ᱚᱱᱟ ᱫᱚ ᱵᱟᱵᱚᱱ ᱵᱟᱹᱲᱤᱡᱟ, ᱚᱱᱟ ᱫᱚ ᱢᱟᱱᱚᱛᱟᱜ ᱡᱤᱱᱤᱥ ᱠᱟᱱᱟ᱾ ᱡᱟᱦᱟᱸᱭ ᱜᱮ ᱪᱟᱦᱮ ᱡᱟᱦᱟᱸ ᱫᱷᱚᱨᱚᱢ ᱨᱮᱱ ᱠᱟᱱ ᱜᱮ, ᱯᱷᱤᱨ ᱵᱷᱤ ᱢᱚᱱᱫᱤᱨ, ᱢᱚᱥᱡᱤᱫ ᱟᱨ ᱱᱚᱣᱟ ᱠᱚ ᱢᱤᱫᱴᱮᱡ ᱥᱤᱵᱟ ᱯᱩᱡᱟᱹ ᱡᱤᱱᱤᱥ ᱫᱚ ᱟᱹᱰᱤ ᱯᱚᱵᱤᱛᱨᱚ ᱡᱤᱱᱤᱥ ᱠᱟᱱᱛᱮ ᱟᱹᱰᱤ ᱟᱸᱴ ᱵᱚᱱ ᱢᱟᱱᱟᱣ ᱮᱫᱟ᱾ ᱡᱟᱦᱟᱸ ᱛᱤᱱᱟᱹᱜ ᱤᱧ ᱤᱥᱟᱹᱭ ᱦᱚᱲ ᱠᱟᱱ, ᱯᱷᱤᱨ ᱵᱷᱤ ᱱᱤᱭᱟᱹᱧ ᱢᱮᱱᱟ ᱵᱚᱞᱮ ᱟᱹᱰᱤ ᱟᱸᱴ ᱫᱷᱚᱨᱚᱢ ᱡᱟᱭᱜᱟ ᱠᱟᱱᱟ, ᱟᱫᱚ ᱚᱱᱟ ᱫᱷᱚᱨᱚᱢ ᱡᱟᱭᱜᱟ ᱫᱚ ᱫᱷᱚᱨᱚᱢ ᱜᱮᱵᱚᱱ ᱫᱚᱦᱚ ᱦᱚᱪᱚᱭᱟ, ᱚᱱᱟ ᱡᱟᱭᱜᱟ ᱨᱮ ᱡᱮᱢᱚᱱ ᱱᱚᱝᱠᱟᱱᱟᱜ ᱡᱷᱟᱜᱽᱲᱟ ᱞᱟᱹᱲᱦᱟᱹᱭ ᱵᱟᱵᱚᱱ ᱦᱩᱭ ᱦᱚᱪᱚᱭ᱾ ᱵᱟᱥ ᱱᱤᱭᱟᱹ ᱢᱮᱱ ᱠᱟᱛᱮ ᱜᱮ ᱤᱧᱤᱧ ᱢᱩᱪᱟᱹᱫ ᱮᱫᱟ᱾ ᱟᱪᱪᱷᱟ ᱫᱤᱫᱤ, ᱟᱭᱢᱟ ᱥᱟᱨᱦᱟᱣ᱾ ᱟᱫᱚ ᱢᱩᱪᱟᱹᱫ ᱨᱮ ᱱᱤᱭᱟᱹᱧ ᱠᱩᱞᱤ ᱢᱮᱭᱟ, ᱡᱟᱦᱟᱸ ᱱᱩᱠᱩ ᱱᱚᱣᱟ ᱨᱮ ᱵᱷᱤᱰᱤᱭᱳ ᱠᱚ ᱧᱮᱧᱮᱞ ᱠᱟᱱᱟ ᱱᱟᱦᱟᱜ, ᱡᱟᱦᱟᱸ ᱩᱱᱠᱩ ᱚᱠᱚᱭ ᱫᱚ ᱛᱨᱤᱵᱷᱩᱵᱚᱱ ᱦᱟᱸᱥᱫᱟ, ᱱᱩᱠᱩ ᱠᱚ, ᱩᱱᱤᱭᱟᱜ ᱡᱟᱦᱟᱸ ᱢᱟᱨᱟᱝ ᱵᱩᱨᱩᱢ ᱞᱟᱹᱭᱮᱫ ᱠᱚᱣᱟ, ᱟᱫᱚ ᱱᱩᱠᱩ ᱠᱚ ᱱᱟᱦᱟᱜ ᱠᱚ ᱧᱮᱞ ᱮᱫᱟ, ᱟᱫᱚ ᱱᱩᱠᱩ ᱱᱟᱦᱟᱜ ᱪᱮᱫ ᱮᱢ ᱢᱮᱛᱟᱣ ᱠᱚᱣᱟ ᱱᱚᱣᱟ ᱵᱟᱠᱷᱨᱟ ᱛᱮ? ᱤᱧ ᱱᱤᱭᱟᱹᱧ ᱢᱮᱱ ᱦᱚᱪᱚᱭᱟ, ᱟᱞᱚ ᱵᱚᱱ ᱡᱷᱟᱜᱽᱲᱟᱜᱼᱟ, ᱟᱞᱚ ᱵᱚᱱ ᱞᱟᱹᱲᱦᱟᱹᱭᱟ᱾ ᱚᱱᱮ ᱥᱟᱹᱦᱤ ᱵᱟᱛ ᱠᱟᱱᱟ, ᱛᱷᱚᱲᱟ ᱜᱟᱱ ᱮᱰᱡᱟᱥᱴ ᱠᱟᱛᱮ ᱪᱟᱞᱟᱣ ᱦᱩᱭᱩᱜᱼᱟ᱾ ᱱᱚᱣᱟ ᱠᱟᱛᱷᱟ ᱵᱩᱡᱷᱟᱹᱣ ᱡᱟᱹᱨᱩᱲᱟ, ᱵᱚᱞᱮ ᱡᱮᱭᱥᱮ ᱠᱤ ᱟᱯᱟᱱ ᱟᱹᱯᱤᱱ ᱫᱷᱚᱨᱚᱢ ᱟᱜᱟᱨ ᱵᱚᱱ ᱡᱩᱫᱟᱹᱭᱮᱫ ᱠᱷᱟᱱ ᱫᱚ ᱚᱱᱟ ᱫᱚ ᱟᱢ ᱟᱯᱱᱟᱨ ᱛᱮ ᱮᱰᱡᱟᱥᱴ ᱦᱩᱭᱩᱜᱼᱟ᱾ ᱵᱚᱞᱮ ᱚᱱᱮ ᱠᱚ ᱢᱮᱱᱟ, ᱡᱟᱦᱟᱸᱭᱟᱜ ᱵᱟᱠᱷᱨᱟ ᱫᱟᱠᱟ ᱨᱮᱡ ᱠᱟᱛᱮ ᱫᱚ ᱵᱟᱝ᱾ ᱤᱧ ᱦᱚᱸ ᱱᱤᱭᱟᱹ ᱞᱟᱹᱜᱤᱫ ᱤᱧ ᱱᱮᱦᱚᱨᱚᱜᱼᱟ, ᱡᱟᱦᱟᱸᱭᱟᱜ ᱵᱟᱠᱷᱨᱟ ᱫᱟᱠᱟ ᱨᱮᱡ ᱠᱟᱛᱮ ᱫᱚ ᱵᱟᱝ᱾ ᱵᱚᱞᱮ ᱟᱢᱟᱜ ᱚᱠᱟᱴᱟᱜ ᱠᱟᱱᱟ, ᱟᱢ ᱚᱱᱟ ᱜᱮ ᱡᱚᱢ ᱢᱮ, ᱚᱱᱟ ᱛᱮᱜᱮ ᱟᱢ ᱥᱚᱱᱛᱩᱥᱴᱤᱢ ᱛᱟᱦᱮᱱᱟ᱾ ᱟᱨ ᱵᱟᱝᱠᱷᱟᱡ ᱡᱟᱦᱟᱸᱭᱟᱜ ᱱᱚᱝᱠᱟ ᱛᱮᱵᱚᱱ ᱤᱭᱟᱹ ᱞᱮᱠᱚ ᱠᱷᱟᱱ ᱫᱚ ᱮᱱᱛᱮᱫ ᱱᱟᱦᱤ ᱩᱱᱠᱩᱣᱟᱜ ᱮᱢ ᱦᱩᱭ ᱦᱚᱪᱚᱣᱟᱜᱼᱟ, ᱱᱟᱦᱤ ᱟᱢᱟᱜ᱾ ᱯᱩᱡᱟᱹᱜ ᱢᱟᱢ ᱥᱮᱱ ᱟᱠᱟᱱ, ᱟᱜᱟᱨ ᱡᱤᱣᱤ ᱜᱮ ᱵᱟᱝ ᱥᱟᱯᱷᱟ ᱠᱷᱟᱡ ᱫᱚ ᱟᱫᱚ ᱪᱮᱫ ᱵᱚᱱ ᱯᱩᱡᱟᱹᱜ ᱠᱟᱱᱟ? ᱦᱮᱸ, ᱟᱹᱰᱤ ᱟᱹᱰᱤ ᱵᱮᱥ, ᱟᱹᱰᱤ ᱢᱚᱡᱽ, ᱱᱟᱯᱟᱭ᱾ ᱟᱫᱚ ᱢᱩᱪᱟᱹᱫ ᱨᱮ ᱟᱢᱟᱜ ᱩᱯᱨᱩᱢ ᱞᱟᱹᱭ ᱢᱮ ᱫᱤ᱾ ᱤᱧ ᱫᱚ ᱥᱚᱝᱜᱤᱛᱟ ᱴᱩᱰᱩ, ᱱᱚᱣᱟ ᱠᱩᱞᱦᱩᱣᱟᱹ ᱨᱮᱱ ᱵᱟᱹᱦᱩ ᱠᱩᱲᱤ ᱠᱟᱹᱱᱟᱹᱧ᱾ ᱟᱪᱪᱷᱟ, ᱟᱹᱰᱤ ᱱᱟᱯᱟᱭ᱾ ᱱᱚᱜᱼᱚᱭ ᱱᱩᱭ ᱥᱚᱝᱜᱤᱛᱟ ᱴᱩᱰᱩ ᱥᱮᱫ ᱠᱷᱚᱱ ᱦᱚᱸ ᱱᱚᱜᱼᱚᱭ ᱟᱹᱰᱤ ᱩᱛᱟᱹᱨ ᱢᱚᱡᱽ ᱠᱟᱛᱷᱟ ᱵᱚᱱ ᱟᱸᱡᱚᱢ ᱠᱮᱫᱟ᱾ ᱟᱨ ᱱᱚᱰᱮ ᱟᱨᱦᱚᱸ ᱢᱤᱫᱴᱟᱝ ᱵᱩᱡᱩᱨᱜᱽ ᱢᱮᱱᱟᱭᱟ, ᱡᱟᱦᱟᱸ ᱱᱩᱭ ᱴᱷᱮᱡ ᱠᱷᱚᱱ ᱟᱨᱦᱚᱸ ᱢᱟᱨᱮ ᱦᱚᱲ ᱠᱟᱱᱟᱭ, ᱟᱨ ᱱᱩᱭ ᱴᱷᱮᱡ ᱠᱷᱚᱱ ᱢᱤᱫ ᱵᱟᱨ ᱠᱟᱛᱷᱟ ᱵᱚᱱ ᱱᱚᱰᱮᱱᱟᱜ ᱵᱚᱱ ᱛᱚᱞᱟᱥᱟ᱾ ᱛᱚᱵᱮ ᱡᱚᱦᱟᱨ ᱜᱮ ᱞᱟᱹᱴᱩ ᱜᱚ᱾ ᱞᱟᱸᱫᱟ ᱠᱷᱟᱱ ᱪᱤᱠᱟᱹ ᱪᱮᱫ ᱟᱫᱚ ᱤᱧ ᱫᱚ ᱮᱛᱮ ᱛᱟᱛᱮ᱾ ᱟᱪᱪᱷᱟ ᱞᱟᱹᱴᱩ ᱜᱚ, ᱱᱚᱰᱮ ᱡᱟᱦᱟᱸ ᱱᱚᱰᱮ ᱯᱮ ᱞᱟᱹᱲᱦᱟᱹᱭ ᱡᱷᱟᱜᱽᱲᱟᱜ ᱠᱟᱱ, ᱟᱫᱚ ᱱᱚᱣᱟ ᱫᱚ ᱛᱤᱱᱟᱹᱜ ᱦᱟᱹᱨᱤᱡ ᱮᱢ ᱵᱟᱲᱟᱭᱟ ᱟᱢ ᱫᱚ? ᱤᱧ ᱫᱚ ᱵᱟᱹᱧ ᱵᱟᱰᱟᱭᱟ ᱩᱱᱟᱹᱜ ᱦᱟᱹᱵᱤᱡ ᱫᱚ᱾ ᱵᱟᱢ ᱵᱟᱲᱟᱭᱟ? ᱵᱟᱰᱟᱭᱟ ᱵᱚᱞᱮ ᱟᱞᱮ ᱵᱤᱫᱤᱱ ᱦᱚᱲ ᱵᱩᱰᱷᱤ ᱮᱱᱟᱹᱧ, ᱮᱱᱟᱝ ᱠᱷᱚᱡ ᱟᱞᱮᱨᱮᱱ ᱵᱟᱵᱟ ᱦᱚᱲ ᱠᱚᱲᱟ ᱜᱤᱫᱽᱨᱟᱹ ᱠᱚᱠᱚ ᱯᱩᱡᱟᱹ ᱦᱤᱡᱩᱜ ᱠᱟᱱ ᱟᱨ ᱠᱚ ᱯᱩᱡᱟᱹᱭᱮᱫᱟ᱾ ᱟᱨ ᱱᱤᱛᱚᱜ ᱩᱱᱠᱩ ᱫᱚ ᱦᱚᱞᱟ ᱜᱟᱯᱟ ᱦᱚᱲ ᱠᱟᱱᱟ ᱠᱚ, ᱚᱱᱮ ᱚᱱᱛᱮ ᱨᱮ ᱡᱟᱦᱮᱨ ᱛᱷᱟᱱ ᱠᱚ ᱵᱮᱱᱟᱣ ᱞᱮᱫᱟ, ᱚᱸᱰᱮ ᱠᱚ ᱴᱷᱤᱠᱟ ᱠᱮᱫ ᱠᱚᱣᱟ, ᱵᱟᱠᱚ ᱴᱷᱤᱠᱟ ᱠᱮᱫ ᱠᱚᱣᱟ, ᱱᱚᱸᱰᱮ ᱦᱮᱡ ᱠᱟᱛᱮ ᱱᱩᱠᱩ ᱠᱚ ᱞᱟᱹᱲᱦᱟᱹᱭᱮᱫ ᱠᱚᱣᱟ᱾ ᱦᱟᱨᱠᱟᱴᱟ ᱨᱮᱠᱚ ᱯᱩᱡᱟᱹᱜ ᱠᱟᱱ ᱛᱟᱦᱮᱸᱱᱟ᱾ ᱦᱟᱨᱠᱟᱴᱟ ᱞᱟᱦᱟ ᱨᱮᱫᱚ ᱠᱚ ᱯᱩᱡᱟᱹᱭᱮᱫ ᱛᱟᱦᱮᱱᱟ? ᱦᱳᱭ, ᱦᱟᱨᱠᱟᱴᱟ ᱨᱮᱠᱚ ᱯᱩᱡᱟᱹᱭᱮᱫ ᱛᱟᱦᱮᱱᱟ᱾ ᱟᱨ ᱚᱸᱰᱮ ᱠᱷᱚᱡ ᱫᱚ ᱱᱚᱸᱰᱮ ᱫᱚ ᱛᱤᱥ ᱠᱷᱚᱡ ᱠᱚ ᱯᱩᱡᱟᱹᱭᱮᱫᱟ ᱱᱚᱣᱟ? ᱱᱚᱸᱰᱮ 2 ᱥᱟᱞ ᱜᱟᱱ ᱠᱚ ᱦᱩᱭᱩᱜ ᱠᱟᱱᱟ᱾ 2 ᱥᱟᱞ ᱜᱟᱱ ᱠᱚ ᱦᱩᱭᱩᱜ ᱠᱟᱱᱟ᱾ ᱚᱱᱟ ᱡᱷᱟᱜᱽᱲᱟ ᱡᱷᱟᱜᱽᱲᱟ ᱛᱮ᱾ ᱟᱪᱪᱷᱟ ᱞᱟᱹᱴᱩ ᱜᱚ, ᱞᱟᱦᱟᱨᱮ ᱚᱠᱟ 2 ᱥᱟᱞ ᱞᱟᱦᱟ, ᱡᱮᱭᱥᱮ 2 ᱥᱟᱞ ᱠᱷᱚᱡ ᱮᱢ ᱢᱮᱱ ᱫᱟᱠᱚ ᱯᱩᱡᱟᱹᱭᱮᱫ ᱛᱟᱦᱮᱸᱱᱟ, ᱦᱮᱸ, ᱦᱮᱸ᱾ ᱟᱫᱚ ᱱᱮᱥ ᱢᱟ ᱮᱱᱛᱮᱫ ᱫᱤᱱ ᱠᱟᱞᱚᱢ ᱦᱚᱸᱠᱚ ᱯᱩᱡᱟᱹ ᱞᱮᱫᱟ᱾ ᱦᱮᱸ, ᱫᱤᱱ ᱟᱫᱚ ᱠᱟᱞᱚᱢ᱾ ᱫᱤᱱ ᱠᱟᱞᱚᱢ ᱠᱷᱚᱡ ᱠᱚ ᱮᱦᱚᱵ ᱟᱠᱟᱫᱟ? ᱦᱮᱸ, ᱮᱦᱚᱵ ᱫᱚᱠᱚ ᱮᱦᱚᱵ ᱟᱠᱟᱫ ᱫᱤᱱ ᱠᱟᱞᱚᱢ ᱠᱷᱚᱡ ᱜᱮ᱾ ᱟᱫᱚ ᱱᱩᱠᱩ ᱜᱮ ᱵᱟᱠᱚ ᱫᱟᱲᱮᱜ ᱠᱟᱱ ᱛᱟᱦᱮᱱᱟ ᱡᱟᱹᱱᱤᱡ᱾ ᱦᱮᱸ, ᱟᱫᱚ ᱫᱤᱱ ᱠᱟᱞᱚᱢ ᱫᱚ ᱟᱫᱚ ᱪᱮᱫ ᱦᱚᱸ ᱱᱚᱣᱟ ᱠᱚ ᱵᱟᱠᱷᱨᱟ ᱛᱮ ᱵᱟᱝ᱾ ᱵᱟᱠᱚ ᱵᱤᱪᱟᱹᱨ? ᱵᱟᱝ, ᱱᱩᱠᱩ ᱦᱚᱸᱠᱚ ᱧᱮᱞ ᱵᱟᱲᱟ ᱠᱮᱫᱟ, ᱩᱫᱩᱜ ᱵᱟᱲᱟᱣᱟᱫ ᱠᱚᱣᱟ ᱠᱚ, ᱱᱚᱜᱼᱚᱭ ᱱᱚᱣᱟ ᱠᱚ ᱵᱟᱹᱲᱤᱡ ᱠᱮᱫ ᱛᱟᱞᱮᱭᱟ, ᱪᱷᱟᱢᱰᱟ ᱠᱚᱠᱚ ᱵᱟᱹᱲᱤᱡ ᱠᱮᱫᱟ ᱱᱚᱣᱟ ᱯᱷᱟᱹᱜᱩ ᱯᱚᱨᱚᱵᱽ ᱨᱮᱭᱟᱜ᱾ ᱟᱫᱚ ᱩᱱᱠᱩ ᱠᱚ ᱥᱟᱹᱨᱛᱷᱤᱭᱮᱱᱟ ᱮᱱᱛᱮᱫ, ᱵᱟᱠᱚ, ᱱᱩᱠᱩ ᱫᱚᱠᱚ ᱞᱟᱛᱟᱨ ᱨᱮᱜᱮ ᱠᱚ ᱛᱟᱦᱮᱸᱭᱮᱱᱟ᱾